ᱱᱤᱛᱚᱜ ᱟᱵᱚ ᱥᱟᱛᱟᱢ ᱨᱮ ᱢᱮᱱᱟᱜ ᱵᱚᱱᱟ, ᱡᱟᱦᱟᱸ ᱫᱚ ᱥᱟᱹᱨᱤ ᱫᱷᱚᱨᱚᱢ ᱞᱮᱠᱟᱛᱮ ᱡᱟᱦᱟᱸ ᱯᱩᱡᱟᱹ ᱯᱟᱥᱟ ᱯᱚᱨᱚᱵᱽ ᱯᱩᱱᱟᱹᱭ ᱠᱚ ᱢᱮᱱᱟᱜ ᱛᱟᱵᱚᱱᱟ, ᱱᱚᱣᱟ ᱪᱮᱛᱟᱱ ᱨᱮᱵᱚᱱ ᱜᱟᱞᱚᱪ ᱤᱫᱤᱭᱮᱫᱼᱟ᱾ ᱱᱚᱰᱮ ᱦᱟᱸᱜ ᱢᱤᱫ ᱵᱟᱨᱭᱟ ᱠᱟᱛᱷᱟᱧ ᱛᱚᱸᱜᱮᱭ ᱛᱟᱵᱚᱱᱟ᱾ ᱠᱤᱪᱷᱩ ᱠᱤᱪᱷᱩ ᱯᱚᱨᱚᱵᱽ ᱟᱵᱚᱣᱟᱜ ᱧᱮᱞᱚᱜ ᱛᱟᱵᱚᱱᱟ, ᱡᱟᱦᱟᱸ ᱫᱚᱠᱚ ᱢᱮᱱᱟ ᱢᱟᱨᱟᱝ ᱯᱟᱛᱟ, ᱡᱟᱦᱟᱸ ᱫᱚᱠᱚ ᱢᱮᱱᱟ ᱯᱟᱛᱟ ᱵᱤᱸᱰᱟᱹ, ᱡᱟᱦᱟᱸ ᱫᱚᱠᱚ ᱢᱮᱱᱟ ᱪᱷᱟᱛᱟ᱾ ᱱᱚᱣᱟ ᱠᱚᱫᱚ ᱪᱮᱫ ᱠᱟᱱᱟ? ᱦᱮᱸ, ᱟᱵᱚᱣᱟᱜ ᱡᱟᱦᱟᱸ ᱯᱟᱛᱟ, ᱪᱷᱟᱛᱟ, ᱟᱵᱚᱣᱟᱜ ᱯᱟᱴᱟᱵᱤᱸᱫᱷᱟᱹ, ᱱᱚᱣᱟ ᱫᱚ ᱟᱵᱚᱣᱟᱜ ᱯᱚᱨᱚᱵᱽ ᱫᱚ ᱵᱟᱝ ᱠᱟᱱᱟ᱾ ᱱᱚᱣᱟ ᱫᱚ ᱦᱤᱱᱫᱩ ᱫᱤᱠᱩᱣᱟᱜ ᱯᱚᱨᱚᱵᱽ ᱠᱟᱱᱟ᱾ ᱚᱱᱟ ᱡᱟᱭᱜᱟ ᱨᱮ ᱟᱵᱟᱨ ᱯᱤᱨ ᱢᱮᱞᱟ ᱦᱚᱸ ᱦᱩᱭᱩᱜᱼᱟ᱾ ᱡᱮᱢᱚᱱ ᱟᱞᱮ ᱱᱚᱰᱮ ᱯᱟᱺᱰᱩᱣᱟᱹ ᱵᱟᱨᱟᱝ ᱦᱩᱭᱩᱜᱼᱟ, ᱱᱚᱣᱟ ᱫᱚ ᱯᱤᱨᱟᱜ ᱢᱮᱞᱟ ᱠᱟᱱᱟ᱾ ᱯᱟᱺᱰᱩᱣᱟᱹ ᱵᱟᱨᱟᱝ ᱠᱤ ᱟᱨ ᱛᱟᱦᱚᱞᱮ ᱟᱵᱚᱣᱟᱜ ᱠᱟᱱᱟ? ᱵᱟᱝ ᱠᱟᱱᱟ᱾ ᱚᱱᱟ ᱟᱵᱚ ᱱᱚᱣᱟ ᱤᱭᱟᱹᱨᱮ ᱤᱱᱫᱨᱚᱣᱟᱜ ᱯᱩᱡᱟᱹ ᱦᱩᱭᱩᱜᱼᱟ, ᱵᱚᱨᱚ ᱯᱟᱛᱟ᱾ ᱚᱸᱰᱮ ᱚᱱᱟ ᱯᱟᱛᱟ ᱦᱩᱭᱩᱜᱼᱟ, ᱚᱱᱟᱨᱮ ᱟᱵᱚ ᱦᱚᱲ ᱥᱮᱱ ᱠᱟᱛᱮ ᱮᱱᱮᱡ ᱟᱵᱚᱱ, ᱟᱵᱚᱱ ᱯᱟᱛᱟ ᱟᱯᱱᱟᱨ ᱠᱟᱫᱟ ᱵᱚᱱ᱾ ᱟᱵᱚ ᱯᱟᱴᱟᱵᱤᱸᱫᱷᱟᱹ ᱢᱤᱫᱴᱟᱝ ᱵᱷᱳᱭᱨᱳᱵ ᱢᱮᱱᱟᱭᱟ ᱯᱟᱴᱟᱵᱤᱸᱫᱷᱟᱹ ᱨᱮ, ᱚᱱᱟ ᱢᱤᱫᱴᱟᱝ ᱩᱱᱠᱩ ᱯᱟᱴᱟᱵᱤᱸᱫᱷᱟᱹ ᱠᱚ ᱧᱩᱛᱩᱢᱟᱭᱟ᱾ ᱱᱩᱠᱩ ᱫᱚ ᱱᱩᱠᱩ ᱯᱟᱦᱟᱱ ᱠᱚ ᱢᱮᱛᱟ ᱠᱚᱣᱟ, ᱩᱱᱠᱩ ᱦᱚᱲ ᱵᱟᱵᱚᱱ ᱵᱚᱸᱜᱟᱭᱟ᱾ ᱦᱳᱭ, ᱱᱚᱰᱮ ᱠᱟᱹᱴᱤᱡ ᱦᱟᱸᱜ ᱠᱟᱛᱷᱟᱧ ᱡᱩᱴᱩᱡᱟᱜᱼᱟ᱾ ᱱᱚᱰᱮ ᱦᱟᱸᱜ ᱠᱟᱹᱴᱤᱡ ᱥᱮᱱᱴᱮᱱᱥ ᱥᱮ ᱟᱹᱭᱟᱹᱛ ᱠᱚ ᱢᱮᱥᱟᱣ ᱛᱟᱵᱚᱱᱟ ᱡᱮ ᱥᱟᱱᱛᱟᱲ ᱠᱚᱣᱟᱜ ᱜᱚᱨᱚᱵᱽ ᱯᱟᱛᱟᱵᱤᱸᱰᱟᱹ ᱯᱚᱨᱚᱵᱽ᱾ ᱢᱮᱱᱠᱷᱟᱱ ᱱᱚᱰᱮ ᱢᱟ ᱧᱮᱞᱚᱜᱼᱟ, ᱟᱨ ᱥᱟᱨᱪ ᱞᱮᱠᱷᱟᱱ ᱦᱚᱸ ᱡᱚᱛᱚ ᱦᱚᱲ ᱵᱚᱱ ᱧᱮᱞ ᱫᱟᱲᱮᱭᱟᱜᱼᱟ, ᱡᱩᱫᱤ ᱵᱷᱳᱭᱨᱳᱵ ᱵᱚᱸᱜᱟ ᱵᱚᱱ ᱥᱟᱨᱪᱟ, ᱪᱮᱫ ᱞᱮᱠᱟᱱ ᱵᱚᱸᱜᱟ ᱠᱚ ᱦᱤᱡᱩᱜᱼᱟ᱾ ᱱᱚᱣᱟ ᱵᱤᱥᱚᱭ ᱨᱮ ᱪᱮᱫ ᱮᱢ ᱞᱟᱹᱭᱟ ᱜᱚᱢᱠᱮ? ᱦᱮᱸ, ᱚᱱᱟ ᱫᱚ ᱟᱵᱚᱣᱟᱜ ᱫᱚ ᱵᱟᱝ ᱠᱟᱱᱟ᱾ ᱟᱵᱚ ᱢᱟᱱᱮ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸ ᱨᱮᱵᱚᱱ ᱛᱟᱦᱮᱱᱟ, ᱟᱵᱚ ᱫᱚ ᱥᱟᱦᱟᱣ ᱞᱟᱦᱟᱣᱟᱱ ᱦᱚᱲ ᱠᱟᱱᱟ ᱵᱚᱱ᱾ ᱟᱵᱚ ᱫᱚ ᱫᱟᱜ ᱞᱮᱠᱟᱱ ᱦᱚᱲ ᱠᱟᱱᱟ ᱵᱚᱱ᱾ ᱡᱟᱦᱟᱸ ᱥᱮᱫ ᱵᱚᱱ ᱛᱚᱞ ᱦᱚᱴᱚ ᱠᱟᱜᱼᱟ, ᱚᱱᱛᱮ ᱪᱟᱞᱟᱜᱼᱟ᱾ ᱡᱟᱦᱟᱸ ᱥᱮᱫ ᱵᱷᱩᱲᱩ ᱞᱮᱠᱟ, ᱚᱱᱛᱮ ᱵᱷᱩᱲᱩᱜᱼᱟ, ᱪᱟᱞᱟᱜᱼᱟ᱾ ᱫᱟᱜ ᱞᱮᱠᱟᱱᱟᱜ᱾ ᱡᱟᱦᱟᱸ ᱵᱟᱹᱴᱤ ᱨᱮ ᱵᱚᱱ ᱚᱱᱠᱟ ᱜᱮ ᱛᱟᱦᱮᱱᱟ᱾ ᱡᱟᱦᱟᱸᱭ ᱥᱚᱸᱜᱮ ᱵᱚᱱ ᱛᱟᱦᱮᱱᱟ, ᱡᱚᱛᱚ ᱦᱚᱲᱟᱜ ᱫᱷᱚᱨᱚᱢ ᱜᱮ ᱟᱵᱚ ᱫᱚ ᱥᱟᱦᱟᱣ ᱞᱟᱦᱟᱣ ᱦᱚᱲ ᱠᱟᱱᱟ ᱵᱚᱱ᱾ ᱚᱱᱟᱛᱮ ᱯᱟᱴᱟᱵᱤᱸᱫᱷᱟᱹ, ᱡᱟᱦᱟᱸ ᱯᱟᱴᱟᱵᱤᱸᱫᱷᱟᱹ ᱯᱚᱨᱚᱵᱽ ᱥᱮ ᱡᱮ ᱠᱷᱮᱨᱣᱟᱞ ᱠᱚᱣᱟᱜ ᱜᱚᱨᱚᱵᱽ, ᱱᱚᱣᱟ ᱠᱟᱛᱷᱟ ᱫᱚ ᱵᱮᱱᱟᱣ ᱠᱟᱛᱷᱟ ᱠᱟᱱᱟ᱾ ᱱᱚᱣᱟ ᱫᱚ ᱵᱚᱸᱜᱟ ᱵᱩᱨᱩᱣᱟᱜ ᱠᱟᱛᱷᱟ, ᱥᱟᱥᱛᱨᱚ ᱨᱮᱱᱟᱜ ᱠᱟᱛᱷᱟ ᱫᱚ ᱵᱟᱝ ᱠᱟᱱᱟ᱾ ᱥᱟᱥᱛᱨᱚ ᱨᱮᱱᱟᱜ ᱠᱟᱛᱷᱟ ᱚᱱᱟ ᱦᱩᱭᱩᱜ ᱠᱟᱱᱟ, ᱟᱵᱚᱣᱟᱜ ᱵᱟᱦᱟ ᱥᱮᱨᱮᱧ, ᱵᱚᱸᱜᱟ ᱩᱢᱴᱤ ᱥᱮᱨᱮᱧ, ᱵᱚᱸᱜᱟ ᱰᱟᱦᱟᱨ ᱥᱮᱨᱮᱧ, ᱟᱵᱚᱣᱟᱜ ᱢᱟᱱᱮ ᱪᱮᱫ ᱠᱚ ᱞᱟᱹᱭᱟ, ᱱᱚᱣᱟ ᱫᱟᱸᱥᱟᱭ ᱥᱮᱨᱮᱧ, ᱱᱚᱣᱟ ᱫᱚ ᱢᱟᱹᱱᱢᱤ ᱫᱚ ᱵᱟᱠᱚ ᱚᱞ ᱫᱟᱲᱮᱭᱟᱜᱼᱟ᱾ ᱱᱚᱣᱟ ᱫᱚ ᱟᱹᱛ ᱠᱟᱞ ᱠᱷᱚᱱᱟᱜ ᱱᱩᱠᱩ ᱫᱚ ᱟᱵᱚᱣᱟᱜ ᱵᱚᱸᱜᱟ ᱵᱷᱟᱵᱽ ᱥᱮᱨᱮᱧ ᱦᱚᱲ ᱠᱚ ᱛᱟᱦᱮᱸ ᱠᱟᱱᱟ, ᱩᱱᱠᱩ ᱢᱚᱪᱟ ᱠᱷᱚᱱᱟᱜ ᱞᱤᱴᱟᱹ ᱱᱤᱥᱥᱨᱤᱛ ᱵᱟᱹᱱᱤ ᱠᱟᱱᱟ᱾ ᱩᱱᱤ ᱱᱚᱜᱼᱚ ᱱᱟ ᱠᱟᱱᱟ, ᱱᱚᱣᱟ ᱠᱟᱛᱮ ᱦᱮᱡ ᱟᱠᱟᱱᱟ᱾ ᱵᱚᱸᱜᱟ ᱵᱷᱟᱵᱽ ᱨᱮ ᱦᱚᱲ ᱠᱚ ᱛᱟᱦᱮᱸ ᱠᱟᱱᱟ᱾ ᱡᱮᱢᱚᱱ ᱯᱤᱞᱪᱩ ᱨᱮᱱ ᱯᱳᱭᱞᱳ ᱦᱚᱯᱚᱱ ᱢᱚᱬᱮ ᱠᱚ ᱛᱩᱨᱩᱭ ᱠᱚ, ᱱᱩᱠᱩ ᱫᱚ ᱟᱵᱚᱨᱮᱱ ᱵᱚᱸᱜᱟ ᱠᱟᱱᱟ ᱠᱚ᱾ ᱪᱤᱠᱟᱹᱛᱮ ᱵᱚᱸᱜᱟ ᱠᱟᱱᱟ ᱠᱚ? ᱱᱩᱠᱩ ᱫᱚ ᱞᱤᱴᱟᱹ ᱜᱚᱲᱚᱢ ᱠᱟᱱᱟ ᱠᱚ᱾ ᱞᱤᱴᱟᱹ ᱟᱨ ᱡᱟᱦᱮᱨ ᱮᱨᱟ ᱜᱚᱲᱚᱢ ᱠᱤᱱ ᱦᱟᱛᱟᱣ ᱞᱮᱫᱟ ᱩᱱᱠᱩ ᱴᱷᱮᱱ ᱠᱷᱚᱱ᱾ ᱢᱟᱹᱱᱢᱤ ᱢᱟ ᱵᱟᱠᱚ, ᱚᱠᱚᱭ ᱠᱤᱱ ᱜᱚᱲᱚᱢ ᱟᱠᱚᱣᱟ? ᱱᱤᱛᱚᱜ ᱜᱚᱲᱚᱢ ᱯᱟᱴᱟ ᱟᱵᱚ ᱴᱷᱮᱱ ᱦᱮᱡ ᱠᱟᱱᱟ, ᱩᱱᱠᱤᱱ ᱧᱩᱛᱩᱢ ᱠᱤᱱ ᱦᱟᱛᱟᱣ ᱞᱮᱫᱟ᱾ ᱡᱮᱢᱚᱱ ᱢᱟᱨᱟᱝ ᱠᱚᱲᱟ ᱞᱤᱴᱟᱹ ᱠᱟᱹᱛᱨᱤ ᱛᱟᱭ ᱧᱩᱛᱩᱢ, ᱞᱤᱴᱟᱹᱣᱟᱜ ᱜᱚᱲᱚᱢ ᱠᱟᱱᱟ᱾ ᱢᱟᱨᱟᱝ ᱠᱩᱲᱤ ᱥᱤᱛᱟᱹ ᱛᱟᱭ ᱧᱩᱛᱩᱢ, ᱱᱚᱣᱟ ᱫᱚ ᱡᱟᱦᱮᱨ ᱮᱨᱟ ᱜᱚᱲᱚᱢ ᱠᱟᱱᱟ᱾ ᱩᱱᱠᱩ ᱥᱚᱸᱜᱮ ᱫᱩᱲᱩᱵ ᱛᱮᱜᱮ ᱠᱚ ᱛᱟᱦᱮᱸ ᱠᱟᱱᱛᱮ ᱩᱱᱠᱩᱣᱟᱜ ᱡᱟᱦᱟᱸ ᱠᱟᱛᱷᱟ ᱟᱵᱚ ᱴᱷᱮᱱ ᱦᱮᱡ ᱟᱠᱟᱱᱟ᱾ ᱱᱤᱛᱚᱜ ᱱᱚᱣᱟ ᱠᱟᱛᱷᱟ ᱫᱚ ᱮᱠᱷᱚᱱ ᱟᱱᱰᱮᱞ ᱫᱷᱟᱹᱨᱛᱤ ᱨᱮ ᱵᱟᱹᱱᱩᱜ ᱠᱚᱣᱟ᱾ ᱢᱤᱫᱴᱟᱝ ᱵᱟᱦᱟ ᱥᱮᱨᱮᱧᱮ ᱚᱞᱟ ᱟᱨ ᱚᱱᱟ ᱵᱟᱦᱟ ᱥᱮᱨᱮᱧ ᱥᱮᱨᱮᱧ ᱠᱟᱛᱮ ᱵᱚᱸᱜᱟ ᱠᱚ ᱵᱷᱚᱨᱚᱜᱼᱟ, ᱵᱟᱠᱚ ᱵᱷᱚᱨ ᱫᱟᱲᱮᱭᱟᱜᱼᱟ᱾ ᱢᱤᱫᱴᱟᱝ ᱦᱚᱲ ᱟᱱᱰᱮᱞ ᱵᱟᱹᱱᱩᱭᱟ, ᱢᱤᱫᱴᱟᱝ ᱫᱟᱸᱥᱟᱭ ᱥᱮᱨᱮᱧ ᱚᱞᱟ, ᱫᱟᱸᱥᱟᱭ ᱥᱮᱨᱮᱧ ᱠᱟᱛᱮ ᱵᱚᱸᱜᱟ ᱠᱚ ᱵᱷᱚᱨᱚᱜᱼᱟ, ᱚᱱᱟ ᱵᱟᱝ ᱦᱩᱭᱩᱜᱼᱟ᱾ ᱛᱚ ᱚᱱᱟ ᱞᱮᱠᱟᱛᱮ ᱱᱤᱛᱚᱜ ᱚᱱᱟ ᱡᱟᱦᱟᱸ ᱱᱚᱣᱟ ᱠᱟᱛᱷᱟ ᱠᱚ ᱢᱮᱱᱮᱫ ᱫᱚ, ᱱᱚᱣᱟ ᱫᱚ ᱟᱹᱰᱤ ᱩᱛᱟᱹᱨ ᱦᱚᱲ ᱠᱚ ᱡᱟᱣᱨᱟᱜ ᱠᱟᱱᱛᱮ ᱜᱟᱹᱨᱩᱢ ᱜᱟᱹᱨᱩᱢ ᱢᱤᱫ ᱧᱤᱫᱟᱹ ᱠᱚ ᱯᱟᱛᱟ ᱠᱚ ᱮᱱᱮᱡ ᱠᱟᱱᱟ᱾ ᱯᱟᱛᱟ ᱮᱱᱮᱡ ᱫᱚ ᱟᱹᱣᱦᱟᱹ ᱮᱱᱮᱡ ᱠᱟᱱᱟ, ᱱᱚᱣᱟ ᱫᱚ ᱥᱟᱥᱛᱨᱤᱭᱚ ᱮᱱᱮᱡ ᱵᱟᱝ ᱠᱟᱱᱟ᱾ ᱛᱟᱨᱯᱚᱨᱮ ᱱᱚᱜᱼᱚᱭ ᱪᱷᱟᱛᱟ, ᱪᱷᱟᱛᱟ ᱦᱩᱭᱩᱜ ᱠᱟᱱᱟ ᱱᱚᱰᱮ ᱚᱱᱟ ᱚᱲᱜᱚᱸᱫᱟ ᱵᱟ ᱦᱟᱸᱰᱮ ᱱᱚᱣᱟ ᱪᱮᱫ ᱠᱚ ᱦᱩᱭᱩᱜᱼᱟ, ᱚᱱᱟᱛᱮ ᱪᱷᱟᱛᱟ ᱦᱩᱭᱩᱜᱼᱟ᱾ ᱚᱱᱟ ᱪᱷᱟᱛᱟ ᱫᱚ ᱤᱱᱫᱨᱚᱣᱟᱜ ᱪᱷᱟᱛᱟ ᱠᱚ ᱠᱷᱟᱴᱟᱣᱟ᱾ ᱩᱱᱤ ᱡᱟᱦᱟᱸᱭ ᱢᱟᱱᱵᱟᱨ ᱨᱟᱡᱽ, ᱚᱱᱮ ᱢᱟᱱᱵᱟᱡᱟᱨ ᱨᱮᱱ ᱨᱟᱡᱽ, ᱱᱩᱭ ᱪᱷᱟᱛᱟᱭ ᱠᱷᱟᱴᱟᱣ ᱠᱮᱭᱟ᱾ ᱚᱸᱰᱮ ᱦᱚᱲ ᱠᱚ ᱩᱱᱤᱭᱟᱜ ᱥᱚᱱᱢᱟᱱ ᱨᱮᱠᱚ ᱛᱟᱦᱮᱸ ᱠᱟᱱᱟ, ᱮᱱᱮᱡ ᱠᱮᱭᱟ ᱠᱚ᱾ ᱛᱚ ᱟᱵᱚ ᱫᱚ ᱚᱱᱠᱟ ᱥᱟᱦᱟᱣ ᱞᱟᱦᱟ ᱦᱚᱲ ᱠᱷᱟᱹᱛᱤᱨ ᱛᱮ ᱮᱴᱟᱜ ᱦᱚᱲᱟᱜ ᱠᱟᱛᱷᱟ ᱠᱚ ᱱᱤᱛᱚᱜ ᱥᱚᱢᱟᱡᱽ ᱨᱮ ᱦᱮᱡ ᱟᱠᱟᱱᱟ᱾ ᱱᱚᱣᱟ ᱠᱟᱛᱷᱟ ᱱᱤᱛᱚᱜ ᱞᱟᱹᱭ ᱨᱮᱱᱟᱜ, ᱵᱩᱴᱟᱹ ᱠᱟᱛᱮ ᱞᱟᱹᱭ ᱨᱮᱱᱟᱜ ᱚᱠᱛᱚ ᱥᱮᱴᱮᱨ ᱟᱠᱟᱱᱟ᱾ ᱠᱟᱛᱷᱟ ᱦᱩᱭᱩᱜ ᱠᱟᱱᱟ, ᱟᱵᱚᱣᱟᱜ ᱡᱚᱢᱥᱤᱢ ᱵᱤᱱᱛᱤ ᱡᱟᱦᱟᱸ ᱢᱚᱬᱮ ᱥᱤᱧ ᱢᱚᱬᱮ ᱧᱤᱫᱟᱹ ᱢᱮᱱᱟᱜ ᱫᱚ, ᱱᱚᱣᱟ ᱡᱟᱭᱜᱟ ᱨᱮ ᱢᱤᱫᱴᱟᱝ ᱡᱟᱭᱜᱟ ᱨᱮᱦᱚᱸ ᱢᱟᱹᱱᱢᱤᱭᱟᱜ ᱛᱟᱯᱟᱢ ᱛᱩᱯᱩᱫ ᱨᱮᱱᱟᱜ ᱱᱟᱜᱟᱢ ᱵᱟᱹᱱᱩᱜᱼᱟ᱾ ᱢᱤᱫᱴᱟᱝ ᱡᱟᱭᱜᱟ ᱨᱮ ᱵᱟᱹᱱᱩᱜᱼᱟ᱾ ᱢᱮᱱᱠᱷᱟᱱ ᱱᱩᱠᱩᱣᱟᱜ ᱨᱟᱢᱟᱭᱚᱱ, ᱢᱚᱦᱟᱵᱷᱟᱨᱚᱛ ᱢᱮᱱᱟᱜ ᱫᱚ, ᱱᱩᱠᱩ ᱤᱞᱤᱭᱟᱰ, ᱳᱰᱤᱥᱤ, ᱵᱤᱥᱥᱚ ᱥᱟᱦᱤᱛᱛᱚ ᱠᱳᱥ ᱨᱮ ᱱᱚᱣᱟ ᱯᱩᱱᱭᱟᱹ ᱫᱷᱚᱨᱚᱢ ᱦᱩᱭᱩᱜ ᱠᱟᱱᱟ ᱵᱤᱥᱥᱚ ᱠᱟᱵᱽᱵᱚ ᱜᱨᱚᱱᱛᱷᱚ ᱠᱟᱱᱟ᱾ ᱡᱮᱢᱚᱱ ᱨᱟᱢᱟᱭᱚᱱ, ᱢᱚᱦᱟᱵᱷᱟᱨᱚᱛ ᱟᱨ ᱤᱞᱤᱭᱟᱰ, ᱳᱰᱤᱥᱤ᱾ ᱨᱟᱢᱟᱭᱚᱱ, ᱢᱚᱦᱟᱵᱷᱟᱨᱚᱛ ᱡᱩᱫᱤᱢ ᱯᱟᱲᱦᱟᱣᱟᱢ, ᱨᱟᱢᱟᱭᱚᱱ ᱨᱮ ᱨᱟᱢ ᱨᱟᱵᱚᱱᱟᱜ ᱡᱩᱫᱽᱫᱷᱚ, ᱵᱟᱞᱤ ᱥᱩᱜᱽᱨᱤᱵᱟᱜ ᱡᱩᱫᱽᱫᱷᱚ, ᱞᱚᱠᱠᱷᱚᱱ ᱟᱨ ᱤᱱᱫᱨᱚᱡᱤᱛᱟᱜ ᱡᱩᱫᱽᱫᱷᱚ, ᱠᱷᱟᱹᱞᱤ ᱡᱩᱫᱽᱫᱷᱚ ᱟᱨ ᱡᱩᱫᱽᱫᱷᱚ ᱛᱮ ᱜᱚᱡ ᱪᱟᱵᱟ᱾ ᱢᱚᱦᱟᱵᱷᱟᱨᱚᱛ ᱡᱚᱠᱷᱚᱱ ᱯᱟᱲᱦᱟᱣᱟ, ᱚᱸᱰᱮ ᱦᱩᱭᱩᱜ ᱠᱟᱱᱟ ᱛᱳᱢᱟᱨ ᱠᱩᱨᱩ ᱯᱟᱱᱰᱚᱵ ᱡᱩᱫᱽᱫᱷᱚ, ᱟᱨ ᱡᱚᱛᱚ ᱨᱟᱡᱽ ᱨᱟᱡᱟᱜ ᱡᱩᱫᱽᱫᱷᱚ, ᱦᱟᱹᱱᱤ ᱥᱚᱸᱜᱮ ᱱᱩᱭᱟᱜ ᱡᱩᱫᱽᱫᱷᱚ, ᱡᱩᱫᱽᱫᱷᱚ ᱟᱨ ᱡᱩᱫᱽᱫᱷᱚ ᱛᱮᱜᱮ ᱪᱟᱵᱟ, ᱥᱮᱥ ᱨᱮ ᱛᱚᱨᱚᱡ᱾ ᱟᱢ ᱡᱩᱫᱤ ᱤᱞᱤᱭᱟᱰ ᱳᱰᱤᱥᱤᱢ ᱯᱟᱲᱦᱟᱣᱟ, ᱤᱞᱤᱭᱟᱰ ᱳᱰᱤᱥᱤ ᱨᱮ ᱢᱟᱹᱱᱢᱤ ᱥᱚᱸᱜᱮ ᱫᱮᱵᱟᱞᱳᱠ ᱡᱩᱫᱽᱫᱷᱚ, ᱫᱮᱵᱟᱞᱳᱠ ᱠᱚᱣᱟᱜ ᱢᱟᱹᱱᱢᱤᱭᱟᱜ ᱢᱤᱫᱴᱟᱝ ᱩᱱᱤ ᱦᱮᱞᱮᱱ ᱚᱯᱷ ᱴᱨᱚᱭ, ᱡᱩᱫᱤ ᱵᱚᱱ ᱯᱟᱲᱦᱟᱣ ᱧᱮᱞᱟᱵᱚᱱ, ᱪᱮᱫ ᱠᱟᱱᱟ ᱤᱞᱤᱭᱟᱰ ᱨᱮᱱᱟᱜ, ᱤᱞᱤᱭᱟᱰ ᱳᱰᱤᱥᱤ ᱨᱮᱱᱟᱜ ᱜᱚᱞᱯᱚ ᱠᱟᱱᱟ᱾ ᱩᱱᱤ ᱦᱮᱞᱮᱱ ᱢᱤᱫᱴᱟᱝ ᱫᱮᱵᱟᱞᱳᱠ ᱠᱩᱲᱤ ᱠᱟᱱᱟ, ᱱᱩᱭ ᱢᱚᱧᱪᱚᱯᱩᱨ ᱟᱡ ᱨᱮᱱ ᱢᱤᱫᱴᱟᱝ ᱜᱟᱛᱮ ᱥᱚᱸᱜᱮ ᱱᱚᱝᱠᱟ ᱠᱚᱢ ᱤᱭᱟᱹ ᱠᱟᱛᱮᱫ, ᱢᱟᱱᱮ ᱱᱚᱝᱠᱟ ᱛᱩᱞᱩᱡ ᱠᱟᱛᱮᱫ, ᱛᱚᱨᱠᱚ ᱠᱟᱛᱮᱫ, ᱟᱡ ᱢᱤᱫᱴᱟᱝ ᱵᱷᱮᱰᱟ ᱵᱷᱤᱰᱤ ᱜᱩᱯᱤ ᱢᱤᱫᱴᱟᱝ ᱤᱭᱟᱹᱭ ᱛᱟᱦᱮᱸ ᱠᱟᱱᱟ, ᱩᱱᱤ ᱢᱮᱛᱟᱫᱮ, "ᱚᱠᱚᱭ ᱱᱩᱭ ᱥᱩᱱᱫᱚᱨᱤ ᱞᱟᱹᱭ ᱢᱮᱥᱮ?" ᱩᱱᱤ ᱞᱟᱹᱭ ᱠᱮᱫᱟ, "ᱱᱩᱭᱮ ᱥᱩᱱᱫᱚᱨ", ᱱᱚᱣᱟ ᱱᱤᱭᱮ ᱛᱟᱯᱟᱢ ᱮᱦᱚᱵ ᱮᱱᱟ᱾ ᱚᱱᱟ ᱨᱮᱱᱟᱜ ᱜᱚᱞᱯᱚ ᱦᱩᱭᱩᱜ ᱠᱟᱱᱟ ᱤᱞᱤᱭᱟᱰ ᱳᱰᱤᱥᱤ᱾ ᱢᱮᱱᱠᱷᱟᱱ ᱟᱵᱚᱣᱟᱜ ᱡᱚᱢᱥᱤᱢ ᱵᱤᱱᱛᱤ ᱢᱚᱬᱮ ᱥᱤᱧ ᱢᱚᱬᱮ ᱧᱤᱫᱟᱹ ᱞᱟᱹᱭᱛᱮ ᱞᱟᱜᱟᱜᱼᱟ, ᱢᱤᱫᱴᱟᱝ ᱡᱟᱭᱜᱟ ᱨᱮ ᱛᱟᱯᱟᱢ ᱛᱩᱯᱩᱫ ᱵᱟᱹᱱᱩᱜᱼᱟ᱾ ᱛᱟᱦᱚᱞᱮ ᱪᱮᱫ ᱢᱮᱱᱟᱜᱼᱟ? ᱮᱠᱮᱱ ᱥᱤᱠᱷᱱᱟᱹᱛ ᱨᱮᱱᱟᱜ ᱠᱟᱛᱷᱟ ᱢᱮᱱᱟᱜᱼᱟ, ᱠᱨᱤᱥᱤ ᱵᱤᱯᱞᱚᱵ ᱨᱮᱱᱟᱜ ᱠᱟᱛᱷᱟ ᱢᱮᱱᱟᱜᱼᱟ, ᱠᱨᱤᱥᱤ ᱥᱚᱵᱷᱚᱛᱟ ᱨᱮᱱᱟᱜ ᱠᱟᱛᱷᱟ ᱢᱮᱱᱟᱜᱼᱟ, ᱜᱟᱹᱭ ᱰᱟᱝᱨᱟ ᱟᱹᱜᱩ ᱨᱮᱱᱟᱜ ᱟᱹᱥᱩᱞ ᱨᱮᱱᱟᱜ ᱠᱟᱛᱷᱟ ᱢᱮᱱᱟᱜᱼᱟ, ᱢᱟᱹᱱᱢᱤ ᱱᱟᱯᱟᱭ ᱛᱮ ᱛᱟᱦᱮᱱ ᱨᱮᱱᱟᱜ ᱠᱟᱛᱷᱟ ᱢᱮᱱᱟᱜᱼᱟ᱾ ᱛᱩᱯᱩᱫ ᱵᱟᱹᱱᱩᱜᱼᱟ᱾ ᱛᱩᱯᱩᱫ ᱪᱮᱫ ᱢᱮᱱᱟᱜᱼᱟ? ᱠᱤᱥᱠᱩ ᱢᱟᱱᱰᱤᱭᱟᱜ ᱛᱟᱯᱟᱢ ᱦᱩᱭᱱᱟ, ᱴᱩᱰᱩ ᱵᱮᱥᱨᱟᱜ ᱛᱟᱯᱟᱢ ᱦᱩᱭᱱᱟ, ᱪᱮᱫ ᱤᱫᱤ ᱠᱟᱛᱮ ᱦᱩᱭᱱᱟ? ᱩᱱ ᱫᱚ ᱫᱮᱵᱟᱞᱳ ᱵᱷᱟᱵᱽ ᱨᱮ ᱢᱟᱹᱱᱢᱤ ᱠᱚ ᱛᱟᱦᱮᱸ ᱠᱟᱱᱟ, ᱞᱤᱴᱟᱹ ᱥᱚᱸᱜᱮ ᱠᱚ ᱫᱩᱲᱩᱵ ᱛᱤᱸᱜᱩ ᱠᱚ ᱛᱟᱦᱮᱸ ᱠᱟᱱᱟ᱾ ᱪᱮᱫ ᱱᱤᱭᱟᱹ ᱦᱩᱭᱱᱟ? ᱡᱮ ᱠᱤᱥᱠᱩ ᱢᱟᱱᱰᱤᱭᱟᱜ ᱵᱟᱯᱞᱟ ᱦᱩᱭᱱᱟ, ᱜᱚᱫᱟ ᱢᱟᱱᱰᱤ ᱡᱟᱸᱜᱟ ᱠᱟᱛᱷᱟ ᱜᱳᱯᱚᱱ ᱠᱟᱛᱮ ᱠᱚ ᱵᱟᱯᱞᱟ ᱠᱟᱛᱮ ᱨᱟᱡᱽ ᱦᱚᱯᱚᱱ ᱮᱨᱟ ᱵᱟᱭ ᱮᱢᱟᱫ ᱠᱚᱣᱟ, ᱱᱩᱠᱩ ᱱᱤᱭᱮ ᱢᱤᱫᱴᱟᱝ ᱛᱩᱯᱩᱧ ᱦᱩᱭᱱᱟ, ᱛᱟᱯᱟᱫ ᱦᱩᱭᱱᱟ᱾ ᱪᱮᱫ ᱦᱩᱭᱱᱟ? ᱡᱮ ᱤᱯᱪᱟᱹ ᱵᱟᱦᱟ ᱥᱟᱨ ᱛᱮᱠᱚ ᱛᱩᱯᱩᱧ ᱠᱟᱱᱟ ᱜᱚᱸᱥᱟᱭ, ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱢᱤᱲᱜᱤ ᱦᱳ, ᱠᱚᱭᱰᱟ ᱠᱚ ᱥᱟᱹᱨᱤᱞᱚ ᱨᱮ ᱨᱤᱞᱚ᱾ ᱠᱚᱭᱰᱟ ᱠᱚ ᱯᱚᱠᱠᱷᱮ ᱥᱟᱹᱨᱤᱞᱚᱭ ᱫᱟᱠᱚ᱾ ᱪᱮᱫᱟᱜ? ᱢᱟᱱᱰᱤ ᱠᱚ ᱡᱟ ᱵᱟᱫᱚᱞᱤ ᱠᱚ ᱩᱯᱟᱹᱲᱤ ᱡᱟ ᱜᱚᱸᱥᱟᱭ ᱦᱳ, ᱠᱚᱭᱰᱟ ᱠᱚ ᱥᱟᱹᱨᱤ, ᱵᱟᱫᱚᱞᱤ ᱠᱚ ᱟᱹᱯᱟᱹᱲᱤ ᱠᱮᱫᱟ, ᱱᱩᱠᱩ ᱠᱟᱛᱷᱟ ᱠᱚ ᱵᱟᱹᱲᱤᱡ ᱠᱮᱫᱟ᱾ ᱪᱮᱫ ᱛᱮᱠᱚ ᱢᱟᱯᱟᱜ ᱠᱟᱱᱟ? ᱢᱩᱨᱩᱫ ᱵᱟᱦᱟ ᱠᱟᱹᱯᱤ ᱛᱮ᱾ ᱢᱩᱨᱩᱫ ᱵᱟᱦᱟ ᱠᱟᱹᱯᱤ ᱛᱮ ᱦᱚᱲ ᱠᱚ ᱜᱩᱡᱩᱜᱼᱟ? ᱢᱩᱨᱩᱫ ᱯᱷᱩᱞᱮᱨ ᱠᱟᱨᱛᱟᱝ ᱦᱚᱸ, ᱯᱚᱞᱟᱥ ᱯᱷᱩᱞᱮᱨ ᱠᱟᱨᱛᱟᱝ, ᱚᱱᱟ ᱛᱮᱠᱚ ᱜᱩᱡᱩᱜᱼᱟ? ᱚᱱᱟ ᱠᱟᱛᱷᱟ ᱩᱱᱠᱩ ᱠᱚᱞᱯᱚᱱᱟ ᱫᱟᱲᱮᱭᱟᱜ ᱠᱚ? ᱵᱟᱠᱚ ᱠᱚᱞᱯᱚᱱᱟ ᱫᱟᱲᱮᱭᱟᱜᱼᱟ᱾ ᱤᱪᱟᱹᱜ ᱵᱟᱦᱟ ᱥᱟᱨ, ᱚᱱᱟ ᱤᱪᱟᱹᱜ ᱵᱟᱦᱟ ᱢᱮᱱᱟᱜ ᱫᱚ ᱵᱩᱨᱩ ᱨᱮ, ᱚᱱᱟ ᱥᱟᱨ ᱞᱮᱠᱟ ᱵᱟᱹᱭ ᱵᱟᱹᱭ ᱛᱮ ᱚᱱᱠᱟ ᱤᱞ ᱞᱮᱠᱟ ᱧᱩᱨᱩᱜᱼᱟ᱾ ᱛᱟᱦᱚᱞᱮ ᱚᱱᱮ ᱚᱱᱟ ᱦᱩᱭᱩᱜ ᱠᱟᱱᱟ ᱟᱵᱚᱣᱟᱜ ᱢᱤᱛᱷᱳᱞᱚᱡᱤ᱾ ᱟᱵᱚ ᱫᱚ ᱱᱚᱣᱟ ᱨᱮᱫᱚ ᱵᱟᱵᱚᱱ, ᱟᱵᱚᱣᱟᱜ ᱡᱟᱦᱟᱸ ᱢᱮᱱᱟᱜ ᱫᱚ ᱥᱟᱢᱟᱱᱚᱢ ᱠᱟᱹᱯᱤ, ᱠᱟᱹᱯᱤ ᱢᱟ ᱠᱟᱹᱯᱤ ᱦᱳ ᱥᱟᱢᱟᱱᱚᱢ ᱠᱟᱹᱯᱤ, ᱛᱚᱲᱟ ᱢᱟ ᱛᱚᱲᱟ ᱦᱳ ᱨᱟᱸᱜᱟᱭᱱᱮ ᱛᱚᱲᱟ᱾ ᱚᱠᱚᱭ ᱢᱟᱭ ᱜᱚᱜ ᱠᱮᱫ ᱫᱚ ᱥᱟᱢᱟᱱᱚᱢ ᱠᱟᱹᱯᱤ, ᱚᱠᱚᱭ ᱢᱟᱭ ᱫᱤᱯᱤᱞ ᱠᱮᱫ, ᱚᱠᱚᱭ ᱢᱟᱭ ᱦᱚᱨᱚᱜ ᱠᱮᱫ ᱫᱚ ᱥᱟᱢᱟᱱᱚᱢ, ᱨᱟᱸᱜᱟᱭ ᱢᱟ ᱛᱚᱲᱟ᱾ ᱢᱟᱨᱟᱝ ᱵᱩᱨᱩᱭ ᱜᱚᱜ ᱠᱮᱫ ᱫᱚ ᱥᱟᱢᱟᱱᱚᱢ ᱠᱟᱹᱯᱤ᱾ ᱢᱟᱨᱟᱝ ᱵᱩᱨᱩ ᱥᱟᱢᱟᱱᱚᱢ ᱠᱟᱹᱯᱤ ᱜᱚᱜ ᱠᱮᱫᱟ᱾ ᱥᱟᱢᱟᱱᱚᱢ ᱠᱟᱹᱯᱤ ᱫᱚ ᱦᱚᱲ ᱢᱟᱜ ᱞᱟᱹᱜᱤᱫ? ᱮᱠᱫᱚᱢ ᱵᱟᱝ᱾ ᱥᱚᱱᱟ ᱨᱮᱱᱟᱜ ᱠᱟᱹᱯᱤ ᱛᱮ ᱦᱚᱲᱮ ᱢᱟᱜᱚᱜᱼᱟ? ᱱᱚᱣᱟ ᱫᱚ ᱯᱟᱛᱟᱞᱯᱩᱨᱤ ᱨᱮᱱ ᱨᱟᱡᱽ ᱠᱚ ᱱᱩᱭ ᱠᱚ ᱥᱟᱡᱽ ᱞᱮᱫᱮᱭᱟ᱾ ᱱᱚᱣᱟᱛᱮ ᱵᱟᱹᱲᱤᱡ ᱚᱨᱥᱚᱝ ᱮ ᱱᱩᱭᱮ ᱟᱯᱟᱞᱮᱫ ᱛᱮ ᱢᱟᱜᱟ᱾ ᱛᱟᱦᱚᱞᱮ ᱚᱱᱟ ᱞᱮᱠᱟᱛᱮ ᱟᱵᱚ ᱫᱚ, ᱟᱵᱚᱣᱟᱜ ᱫᱚ ᱱᱚᱣᱟ ᱛᱟᱯᱟᱢ ᱛᱩᱯᱩᱫ ᱨᱮᱱᱟᱜ ᱠᱟᱛᱷᱟ ᱵᱟᱹᱱᱩᱜᱼᱟ᱾ ᱚᱱᱟᱛᱮ ᱟᱵᱚᱣᱟᱜ ᱱᱚᱣᱟ ᱫᱷᱚᱨᱚᱢ ᱫᱚ ᱟᱹᱰᱤ ᱥᱟᱦᱟᱣ ᱞᱟᱣᱱᱟ ᱫᱷᱚᱨᱚᱢ᱾ ᱚᱱᱟᱛᱮ ᱡᱟᱦᱟᱸᱭ ᱜᱮᱠᱚ ᱦᱤᱡᱩᱜ, ᱩᱱᱠᱩ ᱴᱷᱮᱱ ᱮᱢᱟ ᱵᱚ ᱤᱭᱟᱹ ᱠᱟᱫᱟ ᱵᱚᱱ, ᱚᱱᱟ ᱛᱮᱜᱮ ᱛᱚ ᱢᱩᱪᱟᱹᱫ ᱮᱱᱟ᱾ ᱱᱩᱱᱟᱹᱜ ᱵᱚᱱ, ᱱᱚᱣᱟ ᱨᱚᱠᱠᱷᱚᱱᱥᱤᱞ ᱵᱮᱵᱚᱥᱛᱷᱟ ᱵᱟᱝ ᱛᱮᱜᱮ ᱦᱟᱱᱛᱮ ᱱᱟᱛᱮᱭᱮᱱᱟ ᱵᱚᱱ᱾ ᱚᱠᱚᱭ ᱢᱩᱸᱰᱟᱹ ᱥᱮᱫ ᱫᱚᱠᱚ ᱢᱩᱸᱰᱟᱹ ᱠᱮᱫ ᱵᱚᱱᱟ, ᱡᱟᱦᱟᱸᱭ ᱩᱱᱠᱩ ᱪᱮᱫ ᱛᱩᱲᱩᱠᱚᱜ ᱠᱟᱱᱟ ᱠᱚ, ᱠᱳᱨᱟᱱ ᱦᱟᱫᱤᱥ ᱠᱚ ᱯᱟᱲᱦᱟᱣ ᱫᱚ ᱧᱮᱞ ᱫᱟᱵᱚᱱ ᱛᱚ ᱥᱳᱥᱟᱞ ᱢᱤᱰᱤᱭᱟ ᱨᱮ, ᱱᱩᱠᱩ ᱪᱷᱤᱝ ᱪᱷᱤᱪᱷᱤᱝ ᱫᱟᱠᱚ, ᱱᱩᱠᱩ ᱦᱚᱨᱮ ᱠᱨᱤᱥᱱᱚᱜ ᱠᱟᱱᱟ ᱠᱚ, ᱟᱵᱟᱨ ᱚᱱᱠᱟ ᱦᱟᱱᱛᱮ ᱱᱟᱛᱮᱜ ᱠᱟᱱᱟ ᱠᱚ᱾ ᱛᱟᱦᱚᱞᱮ ᱚᱱᱟ ᱞᱮᱠᱟᱛᱮ ᱟᱵᱚ ᱫᱚ ᱱᱚᱜᱼᱚᱭ ᱵᱟᱝᱵᱚᱱ ᱢᱟᱱᱟᱣ ᱥᱟᱦᱟᱣ ᱞᱟᱦᱟᱣ ᱠᱷᱟᱹᱛᱤᱨ ᱛᱮ ᱫᱟᱜ ᱞᱮᱠᱟ ᱡᱟᱦᱟᱸ ᱢᱟᱱ ᱛᱮᱠᱚ ᱤᱫᱤᱭᱮᱫ ᱵᱚᱱᱟ᱾ ᱛᱚᱵᱮ ᱱᱤᱛᱚᱜ ᱫᱚ ᱥᱚᱢᱚᱭ ᱥᱮᱴᱮᱨ ᱟᱠᱟᱱᱟ, ᱟᱵᱚ ᱫᱚ ᱟᱵᱚ ᱞᱮᱠᱟ ᱛᱮᱜᱮ ᱛᱟᱦᱮᱱ ᱦᱩᱭᱩᱜ ᱛᱟᱵᱚᱱᱟ, ᱵᱟᱠᱷᱟᱱ ᱡᱟᱹᱛᱤ ᱥᱟᱶᱛᱟ ᱨᱮ ᱟᱵᱚ ᱟᱹᱰᱤ ᱢᱟᱨᱟᱝ ᱵᱤᱯᱚᱫ ᱦᱮᱡ ᱟᱠᱟᱱᱟ᱾ ᱪᱮᱫᱟᱜ ᱱᱚᱣᱟ ᱠᱟᱛᱷᱟ ᱱᱳᱴᱤᱥ ᱥᱟᱱᱟᱭᱤᱧ ᱠᱟᱱᱟ, ᱠᱟᱨᱚᱱ ᱱᱚᱝᱠᱟᱱᱟᱜ ᱯᱟᱛᱟ ᱟᱵᱚᱣᱟᱜ ᱥᱟᱶᱛᱟ ᱨᱮ ᱥᱚᱲᱚ ᱵᱚᱞᱚᱜ ᱠᱟᱱᱟ᱾ ᱚᱱᱠᱟ ᱟᱭᱢᱟ ᱡᱟᱭᱜᱟ ᱨᱮ ᱱᱚᱝᱠᱟ ᱧᱮᱞᱚᱜ ᱠᱟᱱᱟ ᱡᱮ ᱥᱤᱵ ᱜᱮ ᱢᱟᱨᱟᱝ ᱵᱩᱨᱩ ᱠᱟᱱᱟᱭ᱾ ᱱᱚᱣᱟ ᱢᱟᱨᱟᱝ ᱯᱟᱛᱟ ᱪᱮᱫ ᱠᱟᱱᱟ? ᱱᱚᱣᱟ ᱨᱮᱱᱟᱜ ᱱᱟᱜᱟᱢ? ᱱᱚᱣᱟ ᱮᱠᱫᱚᱢ ᱵᱟᱝ ᱠᱟᱱᱟ᱾ ᱱᱚᱣᱟ ᱢᱤᱫᱴᱟᱝ ᱟᱵᱚ ᱵᱤᱥᱥᱚ ᱫᱚᱨᱵᱟᱨ ᱨᱮ, ᱵᱤᱥᱥᱚᱡᱚᱱᱤᱱ ᱨᱮ ᱟᱵᱚ ᱛᱟᱞᱟᱨᱮ ᱟᱹᱰᱤ ᱢᱟᱨᱟᱝ ᱢᱤᱫᱴᱟᱝ ᱮᱲᱮ ᱠᱟᱛᱷᱟ ᱟᱵᱚ ᱛᱟᱞᱟᱨᱮ ᱢᱟᱸᱰᱨᱟᱜ ᱠᱟᱱᱟ ᱡᱮ ᱢᱟᱨᱟᱝ ᱵᱩᱨᱩ ᱜᱮ ᱥᱤᱵ ᱠᱟᱱᱟᱭ᱾ ᱠᱚᱠᱷᱚᱱᱳᱭ ᱵᱟᱝ ᱠᱟᱱᱟᱭ᱾ ᱟᱵᱚᱣᱟᱜ ᱢᱟᱨᱟᱝ ᱵᱩᱨᱩ ᱢᱤᱫᱴᱟᱝ ᱤᱧ ᱞᱟᱹᱭ ᱠᱮᱫᱟ, ᱢᱤᱫᱴᱟᱝ ᱵᱟᱨᱭᱟ ᱫᱷᱚᱨᱚᱢ ᱯᱟᱥᱟᱯᱟᱥᱤ ᱥᱚᱢᱟᱱᱛᱚᱨᱟᱞ ᱵᱷᱟᱵᱽᱛᱮ ᱟᱯᱟᱱ ᱟᱹᱯᱤᱱ ᱨᱟᱸᱫᱟ ᱨᱮ ᱪᱟᱞᱟᱣ ᱞᱮᱱᱠᱷᱟᱱ ᱫᱚ ᱢᱮᱛᱷᱟᱢᱮᱴᱤᱠᱮᱞ ᱯᱷᱚᱨᱢᱩᱞᱟ ᱨᱮ, ᱡᱮᱢᱤᱛᱤᱠᱮᱞ ᱯᱷᱚᱨᱢᱩᱞᱟ ᱨᱮ ᱱᱩᱠᱤᱱ ᱵᱟᱹᱠᱤᱱ ᱢᱤᱫᱚᱜᱼᱟ᱾ ᱢᱟᱨᱟᱝ ᱵᱩᱨᱩ ᱢᱤᱫᱴᱟᱝ ᱫᱷᱚᱨᱚᱢ ᱨᱮᱱ ᱥᱚᱡᱷᱮ ᱦᱚᱲ ᱠᱟᱱᱟᱭ ᱟᱨ ᱥᱤᱵ ᱢᱤᱫᱴᱟᱝ ᱥᱚᱡᱷᱮ ᱰᱟᱦᱟᱨ ᱦᱚᱲ, ᱪᱤᱠᱟᱹ ᱛᱮᱠᱤᱱ ᱢᱤᱫᱚᱜᱼᱟ? ᱟᱵᱚ ᱦᱚᱲ ᱫᱚᱵᱚᱱ ᱢᱤᱫ ᱮᱫ ᱠᱤᱱᱟ᱾ ᱠᱟᱛᱷᱟ ᱦᱩᱭᱩᱜ ᱠᱟᱱᱟ, ᱢᱟᱨᱟᱝ ᱵᱩᱨᱩ ᱫᱚ ᱥᱤᱵ ᱵᱟᱝ ᱠᱟᱱᱟᱭ᱾ ᱟᱵᱚᱨᱮᱱ ᱢᱟᱨᱟᱝ ᱵᱩᱨᱩ ᱫᱚ ᱯᱩᱸᱰ ᱵᱚᱫᱟ ᱢᱟᱭᱟᱢᱮ ᱡᱚᱢᱟ, ᱥᱤᱵ ᱫᱚ ᱢᱟᱭᱟᱢ ᱵᱟᱭ ᱡᱚᱢᱟ᱾ ᱵᱮᱞ ᱯᱟᱛᱟ ᱟᱨ ᱠᱚᱞᱠᱮ ᱥᱟᱠᱟᱢᱮ ᱡᱚᱢᱟ ᱟᱨ ᱜᱮᱸᱡᱟᱭ ᱧᱩᱭᱟ᱾ ᱟᱵᱚ ᱢᱟᱨᱟᱝ ᱵᱩᱨᱩ ᱜᱮᱸᱡᱟ ᱧᱩ ᱠᱷᱳᱨ ᱫᱚ ᱦᱚᱲ ᱫᱚ ᱵᱟᱝ ᱠᱟᱱᱟ᱾ ᱛᱟᱦᱞᱮ ᱟᱵᱚᱨᱮᱱ ᱫᱩᱨᱜᱟᱹ ᱫᱚ ᱡᱟᱦᱮᱨ ᱮᱨᱟ ᱵᱟᱝ ᱠᱟᱱᱟᱭ᱾ ᱟᱵᱚ ᱡᱟᱦᱮᱨ ᱮᱨᱟ ᱫᱚ ᱠᱟᱹᱨᱤ ᱵᱟᱹᱪᱷᱤ ᱜᱟᱹᱭᱟᱜ ᱢᱟᱭᱟᱝ ᱮ ᱡᱚᱢᱟ, ᱫᱩᱨᱜᱟᱹ ᱫᱚ ᱚᱱᱟ ᱵᱟᱭ ᱡᱚᱢᱟ᱾ ᱟᱵᱚᱨᱮᱱ ᱫᱩᱨᱜᱟ ᱟᱭᱳᱣᱟᱜ ᱫᱚ ᱠᱳᱱᱳ ᱢᱩᱨᱛᱤ ᱵᱟᱹᱱᱩᱜᱼᱟ, ᱩᱱᱤᱭᱟᱜ ᱫᱩᱨᱜᱟ ᱢᱩᱨᱛᱤ 10ᱴᱤ ᱛᱤ ᱢᱮᱱᱟᱜ ᱛᱟᱭᱟ᱾ ᱟᱹᱰᱤ ᱨᱚᱠᱚᱢ ᱚᱱᱠᱟ ᱵᱮᱯᱟᱨ ᱢᱮᱱᱟᱜᱼᱟ᱾ ᱠᱟᱡᱮ ᱚᱱᱟ ᱱᱤᱭᱮ ᱫᱚ ᱟᱵᱚᱣᱟᱜ ᱫᱚ ᱛᱩᱨᱤᱡ ᱫᱚ ᱵᱟᱝ ᱠᱟᱱᱟ᱾ ᱡᱟᱦᱟᱸ ᱯᱟᱛᱟ ᱡᱟᱛᱨᱟ ᱪᱷᱟᱛᱟ ᱠᱚ ᱞᱟᱹᱭᱮᱫ ᱫᱚ, ᱡᱟᱦᱟᱸᱭ ᱥᱚᱢᱟᱡᱽ ᱨᱮᱱᱟᱜ ᱠᱟᱛᱷᱟ ᱵᱟᱫ ᱠᱟᱛᱮ ᱮᱴᱟᱜ ᱥᱚᱲᱚᱝ ᱪᱷᱚᱯᱚᱞ ᱮᱱᱮᱡ ᱟᱹᱜᱩ ᱠᱟᱛᱮ, ᱦᱟᱱᱟ ᱫᱤᱠᱩ ᱤᱭᱟᱹᱨᱮ ᱚᱨᱜᱮᱱ ᱵᱟᱡᱟᱣ ᱠᱟᱛᱮ, ᱫᱤᱠᱩ ᱦᱚᱲᱟᱜ ᱨᱟᱦᱟ ᱨᱮ ᱟᱵᱚ ᱥᱟᱱᱛᱟᱲ ᱨᱟᱦᱟ ᱥᱚᱲᱮ ᱵᱚᱞᱚ ᱠᱟᱛᱮ ᱥᱚᱢᱟᱡᱽ ᱠᱚ ᱵᱚᱰᱮᱭᱮᱫᱟ, ᱰᱩᱵᱩᱡ ᱮᱫᱟ ᱠᱚ, ᱩᱱᱠᱩ ᱥᱮᱞᱤᱵᱨᱤᱴᱤ ᱵᱚᱱ ᱢᱮᱛᱟ ᱠᱚᱣᱟ? ᱟᱵᱚ ᱡᱟᱛᱨᱟ ᱨᱮᱱᱟᱜ ᱪᱮᱫ ᱠᱟᱱᱟ ᱠᱟᱹᱢᱤ ᱦᱚᱨᱟ ᱠᱟᱱᱟ? ᱟᱵᱚ ᱥᱚᱢᱟᱡᱽ ᱨᱮᱱᱟᱜ ᱫᱷᱚᱨᱚᱢ ᱨᱮᱱᱟᱜ ᱚᱱᱟ ᱯᱷᱟᱝᱥᱚᱱ ᱟᱵᱚᱣᱟᱜ ᱠᱟᱱᱟ? ᱟᱨ ᱯᱟᱛᱟ ᱮᱱᱮᱡ ᱦᱚᱸ ᱵᱟᱝ ᱠᱟᱱᱟ᱾ ᱯᱟᱛᱟ ᱫᱚ ᱟᱹᱣᱦᱟᱹ ᱮᱱᱮᱡ᱾ ᱢᱤᱫᱴᱟᱝ ᱦᱚᱲ ᱠᱚ ᱞᱟᱹᱭᱟ, "ᱱᱚᱣᱟ ᱫᱚ ᱦᱟᱴ ᱯᱟᱛᱟᱢ ᱧᱟᱢ ᱠᱟᱫᱟ? ᱥᱮ ᱦᱟᱴ ᱯᱟᱛᱟ ᱞᱮᱠᱟᱢ ᱠᱟᱛᱷᱟᱭᱮᱫ ᱫᱚᱭᱟ?" ᱢᱟᱱᱮ ᱪᱮᱫ? ᱱᱚᱣᱟ ᱠᱟᱛᱷᱟ ᱨᱮᱱᱟᱜ ᱠᱳᱱᱳ ᱴᱷᱤᱠ ᱵᱟᱹᱱᱩᱜᱼᱟ᱾ ᱡᱟᱦᱟᱸᱭ ᱢᱟᱱ ᱛᱷᱟᱠ ᱯᱟᱛᱟ ᱴᱟᱺᱰᱤ ᱪᱟᱞᱟᱣ ᱞᱮᱱᱠᱷᱟᱱ ᱡᱟᱦᱟᱸᱭ ᱢᱟᱱ ᱛᱷᱟᱠ ᱚᱨᱮᱭᱟᱭ᱾ ᱡᱮᱢᱚᱱ ᱡᱮᱢᱚᱱ ᱦᱚᱲ ᱱᱩᱭ ᱟᱡ ᱞᱚᱠᱚ ᱥᱚᱸᱜᱮ ᱨᱮ ᱚᱱᱠᱟ ᱥᱟᱹᱜᱟᱹᱭ ᱛᱚᱞ ᱞᱟᱹᱜᱤᱫ ᱮ ᱤᱭᱟᱹᱜᱼᱟ, ᱢᱟᱱᱮ ᱩᱱᱤ ᱥᱚᱸᱜᱮ ᱨᱮ ᱚᱱᱟ ᱠᱟᱛᱷᱟ, ᱟᱹᱣᱦᱟᱹ ᱠᱟᱛᱷᱟᱭ ᱞᱟᱹᱭᱟ᱾ ᱱᱚᱰᱮ ᱢᱤᱫᱴᱟᱝ ᱱᱤᱡᱮᱨᱮᱱ ᱚᱠᱚᱭ ᱠᱟᱱᱟᱭ, ᱚᱠᱚᱭ ᱟᱠᱚᱨᱮᱱ ᱵᱚᱝᱥᱚ ᱠᱟᱱᱟᱭ, ᱢᱤᱫᱴᱟᱝ ᱠᱤᱥᱠᱩ ᱵᱚᱝᱥᱚ ᱨᱮᱱ ᱢᱤᱫᱴᱟᱝ ᱠᱩᱲᱤ ᱜᱤᱫᱽᱨᱟᱹ ᱥᱚᱸᱜᱮ ᱜᱮ ᱟᱨ ᱢᱤᱫᱴᱟᱝ ᱠᱤᱥᱠᱩ ᱠᱚᱲᱟᱭ ᱛᱷᱩᱛᱤ ᱠᱟᱱᱟ, ᱵᱟᱭ ᱵᱟᱲᱟᱭᱟ ᱟᱹᱠᱤᱱ ᱢᱤᱫ ᱵᱚᱝᱥᱚ ᱠᱟᱱᱟ ᱠᱤᱱ, ᱥᱟᱢᱟᱡᱤᱠ ᱠᱳᱱᱳ ᱵᱟᱸᱫᱷᱚᱱ ᱵᱟᱹᱱᱩᱜᱼᱟ, ᱵᱟᱸᱫᱷᱟ ᱪᱟᱸᱫᱟ ᱵᱟᱹᱱᱩᱜᱼᱟ, ᱚᱱᱟ ᱫᱚ ᱯᱟᱛᱟ ᱴᱟᱺᱰᱤ ᱨᱮᱜᱮ ᱦᱩᱭᱩᱜᱼᱟ᱾ ᱛᱟᱦᱚᱞᱮ ᱚᱱᱟ ᱯᱟᱛᱟ ᱫᱚ ᱟᱵᱚ ᱥᱚᱢᱟᱡᱽ ᱫᱷᱚᱝᱥᱚ ᱨᱮᱱᱟᱜ ᱠᱟᱹᱢᱤ ᱦᱚᱨᱟ ᱠᱟᱱᱟ᱾ ᱚᱱᱟ ᱯᱷᱟᱝᱥᱚᱱ ᱫᱚ ᱟᱵᱚ ᱡᱟᱹᱛᱤ ᱰᱩᱵᱩᱡ ᱨᱮᱱᱟᱜ, ᱟᱵᱚ ᱥᱚᱢᱟᱡᱽ ᱨᱮᱱᱟᱜ᱾ ᱛᱚᱵᱮ ᱱᱚᱣᱟ ᱠᱟᱛᱷᱟ ᱴᱷᱤᱠ, ᱡᱟᱦᱟᱸᱭ ᱜᱮ ᱟᱵᱚᱣᱟᱜ ᱢᱟᱨᱟᱝ ᱵᱩᱨᱩ ᱨᱮᱱᱟᱜ ᱱᱚᱣᱟ ᱥᱚᱢᱟᱡᱽ ᱵᱟᱹᱜᱤ ᱠᱟᱛᱮᱫ ᱠᱚ ᱥᱮᱱ ᱟᱠᱟᱱᱟ, ᱱᱩᱠᱩ ᱫᱚ ᱫᱷᱚᱝᱥᱚ ᱨᱮᱜᱮ ᱠᱚ ᱪᱟᱞᱟᱜᱼᱟ᱾ ᱱᱚᱣᱟ ᱟᱵᱚ ᱡᱩᱫᱤ ᱱᱚᱣᱟ ᱫᱤᱠᱩ ᱥᱮᱨᱮᱧ ᱜᱮ, ᱫᱤᱠᱩ ᱨᱟᱦᱟ ᱜᱮ ᱟᱵᱚ ᱥᱚᱢᱟᱡᱽ ᱛᱟᱞᱟᱨᱮ ᱩᱱᱟᱹᱜ ᱢᱟᱨᱟᱝ ᱠᱚᱜᱼᱟ, ᱛᱟᱦᱚᱞᱮ ᱟᱹᱰᱤ ᱥᱮᱬᱟ ᱥᱮᱬᱟ ᱥᱮᱞᱤᱵᱨᱤᱴᱤ ᱠᱚ ᱛᱮᱭᱟᱨ ᱟᱠᱟᱱᱟ, ᱱᱚᱣᱟ ᱫᱤᱠᱩ ᱨᱟᱦᱟ ᱛᱮᱠᱚ ᱥᱮᱨᱮᱧ ᱞᱮᱫᱟ᱾ ᱱᱤᱛᱚᱜ ᱢᱤᱫᱴᱟᱝ ᱥᱚᱢᱟᱡᱽ ᱨᱮ ᱨᱟᱦᱟ ᱥᱮᱨᱮᱧ ᱢᱮᱱᱟᱜᱼᱟ? ᱵᱟᱹᱱᱩᱜ ᱠᱚᱣᱟ᱾ ᱤᱧ ᱟᱨᱦᱚᱸ ᱱᱚᱣᱟ ᱠᱚ ᱠᱚᱛᱚᱠ ᱜᱩᱞᱳ ᱠᱟᱛᱷᱟᱧ ᱞᱟᱹᱭᱟ, ᱵᱟᱹᱧ ᱞᱟᱹᱭ ᱞᱟᱹᱜᱤᱫ, ᱦᱚᱭᱛᱳ ᱟᱹᱰᱤ ᱦᱚᱲ ᱟଘᱟᱛ ᱠᱚ ᱧᱟᱢᱟ, ᱠᱤᱱᱛᱩ ᱧᱮᱞᱟᱵᱚᱱ ᱚᱱᱟ ᱨᱟᱦᱟ ᱠᱚ ᱥᱚᱢᱟᱡᱽ ᱨᱮ ᱵᱟᱹᱱᱩᱜᱼᱟ᱾ ᱛᱮᱦᱮᱧ ᱦᱩᱭᱱᱟ, ᱜᱟᱯᱟ ᱢᱩᱪᱟᱹᱫᱚᱜᱼᱟ᱾ ᱢᱮᱱᱠᱷᱟᱱ ᱦᱟᱱᱮ ᱛᱤᱥ ᱨᱮ ᱡᱮ ᱵᱟᱦᱟ ᱥᱮᱨᱮᱧ ᱨᱟᱦᱟ ᱟᱹᱲᱛᱤ ᱠᱟᱱᱟ, ᱮᱠᱷᱚᱱᱳ ᱡᱤᱣᱤ ᱚᱱᱟ ᱛᱟᱞᱟᱨᱮ ᱡᱤᱣᱤ ᱨᱮᱱᱟᱜ ᱨᱚᱫᱷᱚᱱ, ᱡᱤᱣᱤ ᱨᱮᱱᱟᱜ ᱨᱟᱹᱲ ᱱᱩᱭ ᱟᱹᱲᱛᱤᱭᱮᱫᱟ᱾ ᱦᱟᱱᱮ ᱛᱤᱥ ᱡᱮ ᱫᱟᱸᱥᱟᱭ ᱨᱟᱦᱟ ᱟᱹᱲᱛᱤ ᱟᱠᱟᱱᱟ, ᱱᱚᱣᱟ ᱱᱤᱛᱚᱜ ᱚᱱᱟ ᱡᱤᱣᱤ ᱛᱟᱞᱟᱨᱮ ᱢᱮᱱᱟᱜ ᱜᱮᱭᱟ᱾ ᱛᱤᱥ ᱡᱮ ᱟᱵᱚ ᱦᱟᱱᱮ ᱚᱡᱚᱜ ᱡᱟᱯᱟᱜ ᱱᱟ ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ ᱵᱮᱲᱟᱭ ᱞᱮ ᱧᱟᱢᱮᱭᱟᱭ ᱠᱩᱸᱭᱰᱤ ᱜᱚᱲ ᱚᱲᱟᱜ, ᱠᱩᱸᱭ ᱫᱟᱜ ᱨᱮ ᱧᱩᱨᱮᱱ ᱥᱚᱱᱮᱜᱚᱲ ᱥᱤᱠᱲᱤ ᱫᱚ, ᱰᱟᱹᱨᱤ ᱫᱟᱜ ᱨᱮ ᱵᱚᱦᱚᱞᱮᱱ ᱨᱩᱯᱮᱜᱚᱲ ᱯᱟᱹᱭᱲᱤ ᱫᱚ, ᱚᱠᱚᱭ ᱫᱚᱭ ᱦᱟᱞᱟᱝ ᱠᱮᱫ ᱥᱚᱱᱮᱜᱚᱲ ᱥᱤᱠᱲᱤ ᱫᱚ, ᱚᱠᱚᱭ ᱫᱚᱭ ᱛᱩᱢᱟᱹᱞ ᱠᱮᱫ ᱨᱩᱯᱮᱜᱚᱲ ᱯᱟᱹᱭᱲᱤ ᱫᱚ, ᱯᱷᱟᱞᱱᱟᱭ ᱦᱟᱞᱟᱝ, ᱞᱟᱹᱭ ᱤᱫᱤᱭᱟᱵᱚᱱ᱾ ᱱᱚᱣᱟ ᱥᱮᱨᱮᱧ ᱱᱤᱛᱚᱜ ᱦᱚᱸ ᱪᱤᱨᱚᱱᱛᱚᱱ ᱵᱩᱰᱷᱤ ᱠᱚ, ᱦᱟᱲᱟᱢ ᱠᱚ, ᱠᱚᱲᱟ ᱠᱚ ᱱᱤᱛᱚᱜ ᱦᱚᱸ ᱞᱟᱹᱭ ᱟᱠᱟ ᱜᱮ ᱢᱮᱱᱟᱜᱼᱟ, ᱥᱚᱢᱟᱱ ᱜᱮ ᱱᱚᱣᱟ ᱡᱤᱵᱚᱱ ᱢᱮᱱᱟᱜᱼᱟ᱾ ᱠᱤᱱᱛᱩ ᱮᱱᱦᱤᱞᱳᱜ ᱵᱤᱜᱚᱛᱚ ᱫᱤᱱ ᱨᱮ ᱡᱟᱦᱟᱸᱭ ᱠᱚ ᱚᱱᱟ ᱟᱵᱚᱣᱟᱜ ᱫᱤᱠᱩ ᱥᱮᱨᱮᱧ ᱨᱟᱦᱟ ᱛᱮᱠᱚ ᱥᱮᱨᱮᱧᱮᱫ ᱛᱟᱦᱮᱸᱫ, ᱢᱮᱱᱟᱜᱼᱟ ᱚᱱᱟ ᱵᱟᱡᱟᱨ ᱨᱮ, ᱚᱱᱟ ᱠᱮᱥᱮᱴ ᱦᱚᱸ ᱪᱟᱵᱟᱭᱮᱱᱟ, ᱚᱱᱟ ᱪᱤᱯᱥ ᱦᱚᱸ ᱪᱟᱵᱟᱭᱮᱱᱟ, ᱚᱱᱟ ᱱᱤᱛᱚᱜ ᱪᱮᱫ ᱦᱚᱸ ᱵᱟᱹᱱᱩᱜᱼᱟ᱾ ᱛᱟᱦᱚᱞᱮ ᱟᱵᱚᱣᱟᱜ ᱡᱟᱦᱟᱸ ᱪᱤᱨᱚᱱᱛᱚᱱ ᱢᱮᱱᱟᱜ ᱫᱚ, ᱟᱵᱚ ᱫᱚ ᱟᱵᱚ ᱨᱟᱦᱟ ᱛᱮᱜᱮ ᱵᱚᱱ ᱵᱟᱧᱪᱟᱜᱼᱟ᱾ ᱵᱤᱥᱥᱚᱡᱚᱱᱤᱱ ᱨᱮᱱᱟᱜ ᱛᱤᱱᱟᱹᱜ ᱨᱟᱦᱟ ᱥᱤᱨᱡᱚᱱ ᱟᱠᱟᱱᱟ, ᱴᱨᱟᱭᱵᱮᱞ ᱟᱵᱚ ᱦᱚᱲ ᱡᱟᱹᱛᱤᱭᱟᱜ ᱨᱟᱦᱟ ᱠᱷᱚᱱᱟᱜ ᱩᱱᱠᱩ ᱠᱚᱢᱯᱳᱡᱽ ᱠᱟᱛᱮ ᱨᱟᱦᱟ ᱠᱚ ᱥᱤᱨᱡᱟᱹᱣ ᱮᱫᱟ, ᱟᱨ ᱟᱵᱚ ᱫᱚ ᱟᱵᱚᱣᱟᱜ ᱨᱟᱦᱟ ᱵᱟᱫ ᱠᱟᱛᱮ ᱦᱟᱱᱛᱮ ᱨᱟᱦᱟ ᱵᱚᱱ ᱟᱯᱱᱟᱨ ᱮᱫᱟ᱾ ᱱᱚᱣᱟ ᱫᱚ ᱥᱚᱢᱟᱡᱽ ᱵᱟᱹᱲᱤᱡ ᱠᱟᱱᱟ᱾ ᱟᱵᱚᱣᱟᱜ ᱡᱟᱦᱟᱸ ᱪᱤᱠᱟᱹᱲ ᱵᱟᱠᱲᱮ ᱨᱟᱱ ᱤᱫᱤ ᱠᱟᱛᱮ ᱵᱤᱥᱥᱚ ᱫᱚᱨᱵᱟᱨ ᱨᱮ ᱱᱩᱠᱩ ᱨᱤᱥᱟᱨᱪ ᱠᱟᱛᱮ ᱱᱚᱣᱟ ᱪᱮᱛᱟᱱ ᱨᱮ ᱟᱠᱚ ᱠᱚ ᱟᱯᱱᱟᱨ ᱮᱫᱟ, ᱟᱨ ᱟᱵᱚ ᱥᱤᱠᱲᱟᱹ ᱨᱟᱱ, ᱱᱚᱣᱟ ᱠᱚ ᱨᱮᱦᱮᱫ ᱨᱟᱱ ᱵᱟᱹᱜᱤ ᱠᱟᱛᱮ ᱦᱚᱲ ᱚᱠᱚᱭ ᱰᱟᱹᱱ ᱜᱮᱭᱟ, ᱚᱠᱚᱭ ᱡᱩᱜᱤᱱ ᱜᱮᱭᱟ, ᱚᱠᱚᱭ ᱪᱮᱫ ᱦᱟᱱᱟ ᱱᱚᱣᱟ ᱨᱮ ᱵᱤᱱᱛᱤ ᱠᱟᱛᱮ ᱦᱚᱲ ᱵᱚᱱ ᱱᱟᱥᱟᱣᱮᱫ ᱠᱚᱣᱟ᱾ ᱟᱵᱚ ᱡᱟᱹᱛᱤ ᱫᱚ ᱱᱟᱥᱟᱣ ᱡᱟᱹᱛᱤ ᱫᱚ ᱵᱚᱱ ᱵᱟᱝ, ᱟᱵᱚ ᱫᱚ ᱵᱟᱧᱪᱟᱣ ᱡᱟᱹᱛᱤ ᱦᱚᱲ᱾ ᱦᱚᱲ ᱡᱟᱛᱮ ᱡᱤᱣᱤ ᱵᱷᱟᱹᱜᱤ ᱛᱟᱦᱮᱱ, ᱚᱱᱟ ᱨᱮᱱᱟᱜ ᱠᱟᱛᱷᱟ ᱢᱮᱱᱟᱜᱼᱟ᱾ ᱱᱤᱛᱚᱜ ᱢᱟᱱᱮ ᱫᱷᱚᱨᱚᱢ ᱢᱟᱱᱟᱣ ᱢᱟᱱᱮ ᱡᱟᱦᱟᱸ ᱚᱲᱟᱜ ᱨᱮ ᱫᱷᱚᱨᱚᱢ ᱢᱮᱱᱟᱜᱼᱟ, ᱟᱵᱚ ᱱᱚᱣᱟ ᱫᱤᱥᱚᱢ ᱨᱮ ᱛᱤᱱᱟᱹᱜ ᱦᱚᱲ ᱥᱟᱹᱨᱤ ᱫᱷᱚᱨᱚᱢ ᱦᱟᱹᱲᱩᱵ ᱠᱟᱛᱮ ᱢᱮᱱᱟᱜ ᱵᱚᱱᱟ, ᱱᱩᱠᱩ ᱡᱚᱛᱚ ᱢᱤᱫᱴᱟᱝ ᱢᱤᱫᱴᱟᱝ ᱦᱚᱲ ᱚᱠᱚᱭ ᱵᱟᱠᱚ ᱱᱟᱥᱟᱣ ᱠᱟᱱᱟ᱾ ᱩᱱᱟᱹᱜ ᱚᱵᱷᱟᱵᱽ ᱨᱮᱦᱚᱸ ᱠᱤᱱᱛᱩ ᱵᱚᱸᱜᱟ ᱵᱩᱨᱩ ᱦᱟᱹᱲᱩᱵ ᱠᱟᱛᱮ ᱴᱷᱤᱠ ᱜᱮ ᱢᱮᱱᱟᱜ ᱠᱚᱣᱟ᱾ ᱠᱟᱡᱮ ᱱᱚᱣᱟ ᱯᱟᱛᱟ ᱨᱮᱱᱟᱜ ᱱᱚᱣᱟ ᱠᱟᱛᱷᱟ ᱫᱚ ᱟᱵᱚ ᱱᱚᱣᱟ ᱫᱷᱚᱨᱚᱢ ᱠᱟᱛᱷᱟ ᱨᱮᱫᱚ ᱟᱞᱳᱪᱚᱱᱟ ᱡᱳᱜᱽᱜᱚ ᱜᱮ ᱵᱟᱝ ᱠᱟᱱᱟ᱾ ᱯᱟᱛᱟ ᱫᱚ ᱫᱤᱠᱩᱣᱟᱜ ᱢᱤᱫᱴᱟᱝ ᱯᱚᱨᱚᱵᱽ ᱦᱩᱭᱩᱜᱼᱟ, ᱚᱸᱰᱮ ᱟᱵᱚ ᱥᱮᱱ ᱠᱟᱛᱮ ᱮᱱᱮᱡ ᱟᱵᱚᱱ᱾ ᱟᱵᱚ ᱪᱮᱫ ᱠᱚ ᱪᱤᱠᱟᱹᱭᱮᱫᱟ? ᱢᱤᱫ ᱫᱤᱱ ᱢᱟᱜ ᱢᱚᱬᱮ ᱦᱩᱭᱱᱟ, ᱱᱮᱢᱟᱪᱟᱨ ᱠᱟᱛᱮ ᱢᱟᱜ ᱢᱚᱬᱮ ᱞᱮᱥᱟᱲᱦᱮᱫ ᱛᱮ ᱯᱟᱛᱟᱭ ᱫᱟᱵᱚᱱ᱾ ᱪᱮᱫ ᱵᱚᱱ ᱯᱟᱛᱟᱭᱟ? ᱢᱟᱜ ᱢᱚᱬᱮ ᱢᱤᱫᱴᱟᱝ ᱥᱚᱠᱤᱱ ᱡᱤᱱᱤᱥ ᱠᱟᱱᱟ, ᱠᱟᱹᱢᱤ ᱦᱩᱭᱱᱟ, ᱡᱮᱴᱩᱠᱩ ᱱᱮᱢᱟᱪᱟᱨ ᱵᱚᱱ ᱫᱚᱦᱚ ᱠᱮᱫᱟ, ᱟᱨ ᱚᱸᱰᱮ ᱯᱟᱛᱟ ᱧᱩᱛᱩᱢ ᱛᱮ ᱥᱮᱱ ᱠᱟᱛᱮ ᱟᱨ ᱡᱚᱛᱚ ᱵᱚᱱ ᱞᱚᱥᱚᱫ ᱵᱚᱱᱟ, ᱯᱟᱹᱣᱨᱟᱹ ᱵᱚᱱ ᱧᱩ ᱠᱮᱫᱟ᱾ ᱡᱮᱢᱚᱱ ᱟᱵᱚᱨᱮᱱ ᱫᱤᱥᱚᱢ ᱵᱚᱸᱜᱟ ᱵᱩᱨᱩ ᱚᱠᱚᱭ ᱯᱟᱹᱣᱨᱟᱹ ᱦᱟᱺᱰᱤ ᱵᱟᱠᱚ ᱧᱩᱭ ᱛᱟᱵᱚᱱᱟ, ᱯᱟᱹᱣᱨᱟᱹ ᱫᱚ ᱥᱮ ᱦᱟᱺᱰᱤ ᱵᱟᱠᱚ ᱧᱩᱭᱟ᱾ ᱛᱟᱦᱚᱞᱮ ᱟᱵᱚ ᱡᱩᱫᱤ ᱚᱸᱰᱮ ᱥᱮᱱ ᱠᱟᱛᱮ ᱚᱱᱟ ᱢᱟᱜ ᱢᱚᱬᱮ ᱧᱩᱛᱩᱢ ᱛᱮ ᱢᱤᱫ ᱧᱤᱫᱟᱹ ᱵᱚᱱ ᱚᱱᱠᱟ ᱵᱚᱱ ᱦᱟᱺᱰᱤ ᱯᱟᱹᱣᱨᱟᱹ ᱧᱩ ᱠᱟᱛᱮ ᱵᱚᱱ ᱞᱚᱥᱚ ᱯᱩᱸᱰᱚᱭᱮᱱᱟ, ᱛᱟᱦᱚᱞᱮ ᱡᱮᱴᱩᱠᱩ ᱵᱚᱱ ᱯᱩᱱᱱᱚ ᱠᱮᱫᱟ, ᱚᱱᱟ ᱠᱷᱚᱱ ᱟᱨᱚ ᱢᱟᱭᱱᱟᱥ ᱮᱱᱟ᱾ ᱛᱚ ᱚᱱᱟ ᱞᱮᱠᱟᱛᱮ ᱚᱱᱟ ᱯᱟᱛᱟ ᱫᱚ ᱟᱵᱚᱣᱟᱜ ᱫᱚ ᱵᱟᱝ ᱠᱟᱱᱟ᱾ ᱟᱪᱪᱷᱟ ᱜᱚᱢᱠᱮ, ᱱᱚᱰᱮ ᱠᱟᱹᱴᱤᱡ ᱤᱧ ᱡᱩᱴᱩᱡ ᱛᱚᱨᱟᱣᱟᱜᱼᱟ ᱱᱚᱣᱟ ᱡᱟᱦᱟᱸ ᱯᱟᱛᱟ ᱯᱚᱨᱚᱵᱽ ᱵᱤᱥᱚᱭ ᱨᱮ ᱡᱟᱦᱟᱸ ᱟᱵᱚᱣᱟᱜ ᱢᱮᱱᱟᱜ ᱛᱟᱵᱚᱱᱟ᱾ ᱟᱹᱰᱤ ᱵᱮᱥ, ᱟᱹᱰᱤ ᱱᱟᱯᱟᱭ ᱞᱟᱹᱭ ᱤᱫᱤᱭᱮᱫ ᱟᱢ ᱡᱟᱦᱟᱸ ᱟᱵᱚᱣᱟᱜ ᱥᱤᱥᱴᱮᱢ, ᱱᱚᱣᱟ ᱟᱹᱨᱤᱪᱟᱹᱞᱤ ᱠᱚ, ᱡᱟᱦᱟᱸ ᱫᱚ ᱵᱟᱦᱟ ᱨᱮᱱᱟᱜ ᱠᱟᱛᱷᱟ, ᱥᱚᱨᱦᱟᱭ ᱨᱮᱱᱟᱜ ᱠᱟᱛᱷᱟ, ᱡᱟᱦᱟᱸ ᱵᱟᱦᱟ ᱯᱮ ᱫᱤᱱ ᱵᱚᱱ ᱵᱟᱦᱟᱜᱼᱟ ᱥᱮ ᱥᱚᱨᱦᱟᱭᱚᱜᱼᱟ ᱵᱚᱱ ᱢᱚᱬᱮ ᱫᱤᱱ, ᱱᱚᱝᱠᱟ ᱡᱟᱦᱟᱸ ᱟᱵᱚᱣᱟᱜ ᱢᱮᱱᱟᱜ ᱛᱟᱵᱚᱱᱟ᱾ ᱛᱚ ᱱᱤᱛᱚᱜ ᱧᱮᱞᱚᱜ ᱠᱟᱱᱟ ᱡᱮ ᱫᱤᱥᱚᱢ ᱵᱟᱦᱟ, ᱟᱨ ᱫᱤᱥᱚᱢ ᱥᱚᱨᱦᱟᱭ᱾ ᱟᱨ ᱱᱚᱝᱠᱟ ᱦᱚᱸ ᱧᱮᱞᱚᱜ ᱠᱟᱱᱟ, ᱡᱟᱦᱟᱸ ᱫᱚ ᱠᱚᱞᱮᱡᱽ ᱠᱚᱨᱮ ᱠᱚ ᱵᱟᱦᱟᱜ ᱠᱟᱱᱟ, ᱠᱚᱞᱮᱡᱽ ᱠᱚᱨᱮ ᱠᱚ ᱥᱚᱨᱦᱟᱭᱚᱜ ᱠᱟᱱᱟ᱾ ᱟᱫᱚ ᱱᱚᱣᱟ ᱨᱮᱫᱚ ᱵᱟᱝᱢᱟ ᱢᱟᱹᱡᱷᱤ ᱢᱟᱯᱟᱡᱷᱤ ᱢᱮᱱᱟᱜ ᱠᱚᱣᱟ ᱥᱮ ᱟᱹᱛᱩ ᱢᱚᱬᱮ ᱦᱚᱲ ᱢᱮᱱᱟᱜ ᱠᱚᱣᱟ ᱥᱮ ᱚᱠᱟ ᱞᱮᱠᱟᱨᱮ ᱜᱚᱴ ᱴᱟᱺᱰᱤ ᱢᱮᱱᱟᱜᱼᱟ ᱥᱮ ᱵᱟᱹᱱᱩᱜᱼᱟ᱾ ᱟᱫᱚ ᱱᱚᱣᱟ ᱡᱟᱦᱟᱸ SP college ᱫᱩᱢᱠᱟ, ᱱᱚᱝᱠᱟᱱᱟᱜ ᱟᱭᱢᱟ ᱜᱟᱱ ᱮᱠᱡᱟᱢᱯᱮᱞ ᱢᱮᱱᱟᱜᱼᱟ, ᱱᱚᱣᱟ ᱠᱚᱨᱮ ᱠᱚ ᱥᱚᱨᱦᱟᱭᱚᱜ ᱠᱟᱱᱟ ᱥᱮ ᱠᱚ ᱟᱵᱚᱣᱟᱜ ᱥᱟᱶᱛᱟ ᱨᱮᱱᱟᱜ ᱡᱟᱦᱟᱸ ᱠᱟᱹᱢᱤ ᱠᱚ ᱠᱟᱹᱢᱤᱭᱮᱫᱟ, ᱵᱟᱦᱟᱜ ᱠᱟᱱᱟ ᱠᱚ, ᱥᱚᱨᱦᱟᱭᱚᱜ ᱠᱟᱱᱟ, ᱱᱚᱣᱟ ᱵᱤᱥᱚᱭ ᱨᱮ ᱪᱮᱫ ᱮᱢ ᱞᱟᱹᱭᱟ? ᱦᱮᱸ, ᱠᱟᱛᱷᱟ ᱦᱩᱭᱩᱜ ᱠᱟᱱᱟ, ᱢᱤᱫᱴᱟᱝ ᱢᱮᱲᱦᱮᱫ ᱥᱟᱥᱛᱟ ᱞᱮᱱᱠᱷᱟᱱ ᱛᱩᱭᱩ ᱠᱟᱹᱯᱤ ᱠᱚ ᱜᱚᱜᱟ, ᱦᱟᱲᱟᱢ ᱦᱚᱲ ᱠᱚ ᱞᱟᱹᱭᱟ᱾ ᱟᱨ ᱦᱚᱲᱟᱜ ᱯᱚᱭᱥᱟ ᱦᱩᱭ ᱞᱮᱱᱠᱷᱟᱱ ᱚᱱᱟ ᱥᱚᱥᱛᱟ ᱛᱮ ᱚᱱᱟ ᱯᱚᱭᱥᱟ ᱠᱷᱚᱨᱚᱪ ᱠᱟᱛᱮ ᱚᱱᱟ ᱨᱟᱹᱥᱠᱟᱹ ᱵᱷᱩᱸᱡᱟᱹᱣ ᱨᱮᱱᱟᱜ ᱩᱯᱟᱹᱭ ᱠᱚ ᱢᱟᱱᱮ ᱟᱵᱤᱥᱠᱟᱨᱟᱠᱚ, ᱛᱮᱭᱟᱨᱟᱠᱚ᱾ ᱠᱟᱛᱷᱟ ᱦᱩᱭᱩᱜ ᱠᱟᱱᱟ, ᱟᱵᱚ ᱢᱤᱫᱴᱟᱝ ᱢᱟᱹᱡᱷᱤ ᱨᱮ ᱢᱤᱫᱴᱟᱝ ᱡᱟᱦᱮᱨ ᱛᱷᱟᱱ, ᱢᱟᱹᱡᱷᱤ ᱦᱟᱲᱟᱢ ᱜᱮ ᱦᱩᱭᱩᱜ ᱠᱟᱱᱟᱭ ᱟᱵᱚ ᱴᱷᱟᱹᱠᱩᱨ ᱠᱟᱱᱟᱭ, ᱱᱩᱭᱟᱜ ᱢᱟᱹᱡᱷᱤ ᱛᱷᱟᱱ ᱛᱟᱦᱮᱱᱟ, ᱡᱟᱦᱮᱨ ᱛᱷᱟᱱ ᱛᱟᱦᱮᱱᱟ᱾ ᱱᱚᱣᱟ ᱫᱚ 16 ᱟᱱᱟ ᱛᱮᱫᱚ ᱟᱵᱚ ᱫᱚ ᱵᱟᱵᱚᱱ ᱡᱟᱦᱮᱨᱚᱜᱼᱟ, ᱱᱤᱭᱟᱹ ᱟᱱᱟ ᱨᱮᱱᱟᱜ ᱠᱟᱱᱟ᱾ ᱢᱤᱫᱴᱟᱝ ᱢᱤᱫᱴᱟᱝ ᱟᱵᱚ ᱟᱹᱛᱩ ᱴᱚᱞᱟ ᱢᱤᱫᱴᱟᱝ ᱢᱤᱫᱴᱟᱝ ᱫᱷᱚᱨᱚᱢ ᱨᱮᱱᱟᱜ ᱟᱵᱚ ᱪᱟᱹᱣᱲᱤᱭᱟᱹ ᱢᱮᱞᱟ ᱨᱮᱱᱟᱜ ᱠᱮᱱᱫᱨᱚᱥᱛᱷᱚᱞ ᱠᱟᱱᱟ᱾ ᱚᱱᱟ ᱛᱮᱜᱮ ᱦᱟᱹᱱᱤ ᱢᱟᱹᱡᱷᱤ ᱱᱩᱭ ᱢᱟᱹᱡᱷᱤ ᱵᱟᱨ ᱢᱟᱹᱡᱷᱤ ᱛᱚᱯᱚᱞ ᱠᱟᱛᱮᱫ ᱟᱵᱚ ᱵᱤᱦᱟᱹ ᱵᱟᱯᱞᱟ ᱨᱮᱱᱟᱜ ᱠᱟᱛᱷᱟ ᱵᱚᱱ ᱜᱟᱞᱢᱟᱨᱟᱣᱟ᱾ ᱵᱟᱯᱞᱟ ᱛᱮᱜᱮ ᱛᱚ ᱢᱟᱹᱡᱷᱤ ᱠᱤᱱ ᱛᱚᱯᱚᱞᱟ, ᱟᱫᱚ ᱮᱴᱟᱜ ᱛᱮᱫᱚ ᱵᱟᱵᱚᱱ ᱛᱚᱯᱚᱞᱚᱜᱼᱟ ᱛᱚ᱾ ᱟᱨ ᱫᱷᱚᱨᱚᱢ ᱠᱚᱢᱟ ᱢᱤᱫ ᱜᱮᱛᱟᱵᱚᱱ᱾ ᱛᱟᱦᱚᱞᱮ ᱚᱱᱟ ᱞᱮᱠᱟᱛᱮ ᱚᱱᱟ ᱦᱚᱸ 16 ᱦᱚᱲᱛᱮ ᱜᱚᱴᱟ ᱫᱤᱥᱚᱢ ᱦᱚᱲᱛᱮ ᱢᱤᱫ ᱡᱟᱭᱜᱟ ᱨᱮᱵᱚᱱ ᱢᱟᱱᱮ ᱵᱟᱦᱟᱭᱮᱱᱟ ᱵᱚᱱ ᱥᱮᱵᱚᱱ ᱥᱚᱨᱦᱟᱭᱮᱱᱟ ᱵᱚᱱ᱾ ᱛᱟᱦᱚᱞᱮ ᱚᱠᱚᱭ ᱱᱟᱭᱠᱮ ᱵᱚᱸᱜᱟᱭ ᱛᱟᱵᱚᱱᱟ? ᱥᱚᱨᱦᱟᱭ ᱨᱮᱱᱟᱜ ᱡᱟᱦᱟᱸ ᱠᱟᱹᱢᱤ ᱦᱚᱨᱟ ᱠᱟᱱᱟ, ᱱᱚᱣᱟ ᱫᱚ ᱜᱟᱹᱭ ᱡᱤᱱᱤᱥ ᱰᱟᱹᱝᱨᱤ ᱠᱚ ᱥᱮᱨᱢᱟ ᱯᱩᱨᱤ ᱠᱚ ᱞᱟᱹᱞᱤᱥ ᱮᱫᱟ, ᱩᱱᱠᱩ ᱫᱚᱦᱚ ᱨᱩᱣᱟᱹᱲ ᱨᱮᱱᱟᱜ ᱠᱟᱹᱢᱤ ᱦᱚᱨᱟ ᱠᱟᱱᱟ᱾ ᱜᱚᱴ ᱴᱟᱺᱰᱤ ᱨᱮ ᱵᱚᱸᱜᱟ ᱦᱩᱭᱩᱜᱼᱟ᱾ ᱜᱚᱴ ᱴᱟᱺᱰᱤ ᱠᱷᱚᱱᱟᱜ ᱵᱚᱸᱜᱟ ᱠᱟᱛᱮ ᱱᱟᱭᱠᱮ ᱦᱟᱴᱟᱜ ᱛᱮ ᱟᱹᱛᱩ ᱛᱮ ᱥᱚᱨᱦᱟᱭ ᱟᱫᱮᱨᱚᱜᱼᱟ᱾ ᱱᱟᱭᱠᱮ ᱪᱷᱟᱴᱠᱟ ᱨᱮ ᱥᱮ ᱟᱹᱛᱩ ᱮᱛᱚᱦᱚᱵ ᱨᱮ ᱟᱹᱛᱩ ᱨᱮᱱ ᱜᱤᱫᱽᱨᱟᱹ ᱠᱚ, ᱰᱟᱺᱜᱩᱣᱟᱹ ᱠᱩᱲᱤ ᱜᱤᱫᱽᱨᱟᱹ ᱠᱚ ᱱᱟᱭᱠᱮ ᱡᱟᱸᱜᱟ ᱫᱟᱜ ᱠᱟᱛᱮ, ᱢᱟᱹᱡᱷᱤ ᱜᱚᱰᱮᱛ ᱡᱚᱛᱚ ᱡᱟᱸᱜᱟ ᱫᱟᱜ ᱠᱟᱛᱮ ᱱᱚᱣᱟ ᱥᱚᱨᱦᱟᱭ ᱠᱚ ᱟᱫᱮᱨ ᱛᱮ ᱟᱵᱚ ᱚᱲᱟᱜ ᱨᱮ ᱚᱱᱟ ᱞᱮᱥᱟᱲᱦᱮᱫ ᱛᱮᱵᱚᱱ ᱥᱚᱨᱦᱟᱭᱚᱜᱼᱟ᱾ ᱛᱟᱦᱚᱞᱮ ᱡᱩᱫᱤ ᱫᱤᱥᱚᱢ ᱡᱩᱜᱮ ᱵᱚᱱ ᱥᱚᱨᱦᱟᱭᱚᱜᱼᱟ, ᱛᱟᱦᱚᱞᱮ ᱚᱠᱚᱭ ᱱᱟᱭᱠᱮ ᱚᱠᱚᱭ ᱫᱟᱨᱟᱢᱮᱭᱟ? ᱢᱤᱫᱴᱟᱝ ᱛᱚ ᱱᱟᱭᱠᱮ ᱠᱟᱱᱟ ᱵᱚᱱ᱾ ᱚᱠᱚᱭᱟᱜ ᱜᱚᱴ ᱨᱮ ᱚᱠᱚᱭ ᱦᱩᱭᱩᱜᱼᱟ? ᱯᱨᱚᱛᱛᱮᱠᱴᱤ ᱟᱹᱛᱩ ᱨᱮ ᱢᱤᱫᱴᱟᱝ ᱠᱟᱛᱮ ᱜᱚᱴ ᱢᱮᱱᱟᱜᱼᱟ᱾ ᱱᱤᱛᱚᱜ ᱱᱟᱦᱟᱜ ᱜᱚᱴ ᱪᱟᱵᱟᱭᱮᱱᱟ, ᱠᱤᱱᱛᱩ ᱜᱚᱴ ᱴᱟᱺᱰᱤ ᱫᱚ ᱟᱯᱟᱛᱚᱛᱚ ᱢᱮᱱᱟᱜ ᱜᱮᱭᱟ ᱛᱚ᱾ ᱛᱟᱦᱚᱞᱮ ᱚᱱᱟ ᱞᱮᱠᱟᱛᱮ ᱟᱵᱚ ᱚᱱᱟ ᱫᱤᱥᱚᱢ ᱛᱮ ᱡᱚᱛᱚ ᱦᱚᱲ ᱛᱮ ᱢᱤᱫᱴᱟᱝ ᱵᱚᱱ ᱥᱚᱲᱮᱭᱟ, ᱱᱚᱝᱠᱟᱱᱟᱜ ᱠᱟᱹᱢᱤ ᱫᱚ ᱵᱟᱝ ᱠᱟᱱᱟ᱾ ᱮᱵᱚᱝ ᱟᱵᱚ ᱢᱚᱱᱮ ᱠᱟᱜ ᱢᱮ ᱠᱚᱞᱮᱡᱽ ᱨᱮ ᱥᱮ ᱡᱟᱦᱟᱸ ᱨᱮᱵᱚᱱ ᱯᱟᱲᱦᱟᱜ ᱠᱟᱱᱟ ᱵᱚᱱ, ᱥᱮᱱᱚᱜ ᱠᱟᱱᱟ ᱵᱚᱱ, ᱚᱸᱰᱮ ᱱᱚᱣᱟ ᱵᱚᱱ ᱠᱟᱹᱢᱤ ᱞᱮᱠᱷᱟᱱ ᱫᱚ, ᱛᱟᱦᱚᱞᱮ ᱚᱠᱚᱭ ᱱᱚᱣᱟ ᱵᱟᱦᱟ ᱨᱮᱱ ᱚᱠᱚᱭ ᱫᱚ ᱢᱟᱹᱡᱷᱤᱜ ᱟᱭ? ᱢᱟᱹᱡᱷᱤ ᱚᱠᱚᱭ ᱠᱟᱱᱟᱭ? ᱢᱟᱹᱡᱷᱤ ᱫᱚ ᱟᱛᱳ ᱨᱮᱱ ᱠᱷᱟᱢ ᱠᱷᱩᱱᱴᱤ ᱠᱟᱱᱟᱭ᱾ ᱱᱩᱭᱟᱜ ᱫᱷᱚᱨᱚᱢ ᱠᱷᱩᱱᱴᱤ ᱚᱠᱟᱴᱟᱜ ᱠᱟᱱ ᱛᱟᱭᱟ? ᱡᱟᱦᱮᱨ ᱛᱷᱟᱱ ᱠᱟᱱ ᱛᱟᱭᱟ᱾ ᱛᱟᱦᱚᱞᱮ ᱠᱚᱞᱮᱡᱽ ᱨᱮᱱᱟᱜ ᱡᱟᱦᱮᱨ ᱛᱷᱟᱱ ᱫᱚ ᱚᱠᱟᱴᱟᱜ ᱠᱟᱱᱟ? ᱚᱠᱚᱭ ᱢᱟᱹᱡᱷᱤ ᱠᱟᱱᱟᱭ? ᱚᱠᱚᱭ ᱠᱷᱩᱱᱴᱤ ᱨᱮ ᱦᱩᱭᱩᱜᱼᱟ? ᱱᱟᱭᱠᱮ ᱚᱠᱚᱭ ᱴᱷᱮᱱ ᱠᱷᱚᱱ ᱫᱟᱨᱟᱢᱚᱜᱼᱟᱭ? ᱟᱵᱚ ᱡᱚᱠᱷᱚᱱ ᱢᱤᱫᱴᱟᱝ ᱟᱹᱛᱩ ᱨᱮ ᱢᱟᱹᱡᱷᱤ ᱛᱟᱦᱮᱱᱟ, ᱚᱱᱟ ᱢᱚᱬᱮ ᱜᱚᱴᱟᱝ ᱯᱟᱴᱟ ᱢᱩᱫᱽᱨᱮ ᱢᱤᱫᱴᱟᱝ ᱫᱚ ᱱᱟᱭᱠᱮ ᱛᱟᱦᱮᱱᱟ᱾ ᱚᱱᱟ ᱱᱟᱭᱠᱮ ᱚᱲᱟᱜ ᱜᱮ ᱦᱩᱭᱩᱜ ᱠᱟᱱᱟ ᱫᱮᱵᱟᱞᱳᱠ ᱠᱚᱣᱟᱜ ᱫᱚ ᱥᱮᱨᱢᱟᱯᱩᱨᱤ ᱠᱟᱱᱟ᱾ ᱥᱮᱨᱢᱟᱯᱩᱨᱤ ᱠᱷᱚᱱ ᱱᱟᱭᱠᱮ ᱨᱟᱪᱟ ᱠᱷᱚᱱᱟᱜ ᱡᱟᱦᱮᱨ ᱛᱷᱟᱱ ᱛᱮ, ᱢᱚᱧᱪᱚᱯᱩᱨᱤ ᱛᱮ ᱱᱩᱠᱩ ᱱᱟᱭᱠᱮ ᱟᱫᱮᱨ ᱟᱹᱜᱩᱭᱮᱭᱟᱵᱚᱱ, ᱫᱟᱨᱟᱢ ᱟᱹᱜᱩᱭᱮᱭᱟ, ᱵᱚᱸᱜᱟ ᱠᱚ ᱦᱤᱡᱩᱜᱼᱟ᱾ ᱟᱵᱟᱨ ᱱᱚᱣᱟ ᱡᱟᱦᱮᱨ ᱛᱷᱟᱱ ᱨᱮ ᱵᱚᱸᱜᱟ ᱮᱱᱮᱡ ᱥᱮᱨᱮᱧ ᱠᱟᱛᱮᱫ, ᱢᱟᱹᱱᱢᱤ ᱥᱚᱸᱜᱮ ᱮᱱᱮᱡ ᱥᱩᱞᱟᱹᱝ ᱠᱟᱛᱮᱫ, ᱢᱟᱹᱱᱢᱤ ᱥᱟᱫᱚᱢ ᱪᱟᱛᱚᱢ ᱨᱮ ᱟᱬᱜᱚ ᱠᱟᱛᱮᱫ, ᱢᱟᱹᱱᱢᱤ ᱨᱮ ᱵᱷᱳᱴ ᱠᱟᱛᱮᱫ, ᱟᱨᱚ ᱦᱟᱱᱟ ᱱᱟᱭᱠᱮ ᱨᱟᱪᱟᱨᱮ ᱱᱟᱭᱠᱮ ᱛᱷᱟᱱ ᱨᱮ ᱥᱮᱱ ᱠᱟᱛᱮᱫ, ᱱᱟᱭᱠᱮ ᱥᱟᱹᱲᱤᱢ ᱨᱮᱠᱚ ᱥᱩᱢᱟᱹᱱ ᱠᱟᱛᱮᱫ ᱥᱮᱨᱢᱟᱯᱩᱨᱤ ᱠᱚ ᱨᱟᱠᱟᱵᱟ᱾ ᱛᱟᱦᱚᱞᱮ ᱱᱚᱜᱼᱚᱭ ᱡᱮ ᱥᱮᱨᱢᱟᱯᱩᱨᱤ ᱟᱨ ᱢᱚᱧᱪᱚᱯᱩᱨᱤ ᱨᱮᱱᱟᱜ ᱢᱤᱫᱴᱟᱝ ᱠᱟᱛᱷᱟ ᱢᱮᱱᱟᱜ ᱫᱚ, ᱱᱩᱠᱩ ᱥᱮᱨᱢᱟᱯᱩᱨᱤ ᱠᱷᱚᱱ ᱢᱚᱧᱪᱚᱯᱩᱨᱤ ᱫᱮᱵᱟᱞᱳᱠ ᱠᱚ ᱦᱤᱡᱩᱜ ᱟᱠᱚ, ᱢᱟᱱᱮ ᱟᱵᱚᱨᱮᱱ ᱫᱤᱥᱚᱢ ᱵᱚᱸᱜᱟ ᱠᱚ ᱦᱤᱡᱩᱜ ᱟᱠᱚ᱾ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱥᱩᱫᱷᱩ ᱟᱵᱚ ᱯᱟᱛᱟ ᱯᱚᱨᱚᱵᱽ ᱫᱚ ᱵᱟᱝ, ᱟᱵᱚ ᱮᱠᱢᱟᱛᱨᱚ ᱡᱟᱦᱮᱨ ᱛᱷᱟᱱ ᱨᱮᱱᱟᱜ ᱵᱚᱸᱜᱟ ᱵᱩᱨᱩ ᱨᱮᱜᱮ ᱟᱵᱚᱨᱮᱱ ᱫᱤᱥᱚᱢ ᱵᱚᱸᱜᱟ ᱠᱚ ᱟᱬᱜᱚᱱᱟ᱾ ᱱᱚᱣᱟ ᱡᱷᱚᱛᱚ ᱦᱚᱲ ᱵᱟᱲᱟᱭ ᱠᱟᱜ ᱫᱚᱨᱠᱟᱨ ᱠᱟᱱ ᱛᱟᱵᱚᱱᱟ᱾ ᱮᱴᱟᱜ ᱡᱟᱦᱟᱱᱟᱜ ᱵᱚᱸᱜᱟ ᱵᱩᱨᱩ ᱨᱮ ᱟᱵᱚ ᱫᱤᱥᱚᱢ ᱵᱚᱸᱜᱟ ᱵᱩᱨᱩ ᱵᱟᱠᱚ ᱵᱷᱚᱨᱚᱜᱼᱟ ᱢᱟᱹᱱᱢᱤ ᱴᱷᱮᱱ᱾ ᱟᱵᱚᱨᱮᱱ ᱦᱚᱲ ᱠᱩᱲᱤ ᱥᱟᱫᱚᱢ ᱵᱟᱠᱚ ᱦᱟᱛᱟᱣ ᱠᱚᱣᱟ, ᱠᱚᱲᱟ ᱥᱟᱫᱚᱢ ᱨᱮᱠᱚ ᱛᱟᱦᱮᱱᱟ᱾ ᱠᱩᱲᱤ ᱥᱟᱫᱚᱢ ᱠᱚ ᱟᱵᱚ ᱵᱟᱠᱚ ᱦᱟᱛᱟᱣ ᱠᱚᱣᱟ᱾ ᱡᱟᱦᱮᱨ ᱮᱨᱟ ᱟᱭᱳ ᱠᱟᱱᱟᱭ, ᱠᱤᱱᱛᱩ ᱩᱱᱤ ᱠᱩᱲᱤ ᱥᱟᱫᱚᱢ ᱨᱮ ᱵᱟᱭ ᱟᱬᱜᱚᱱᱟ᱾ ᱠᱩᱲᱤ ᱥᱟᱫᱚᱢ ᱟᱬᱜᱚ ᱞᱮᱱᱠᱷᱟᱱ ᱫᱚ ᱱᱩᱭᱟᱜ ᱡᱟᱦᱟᱸ ᱵᱚᱦᱚᱜ ᱦᱚᱲᱢᱚ ᱨᱮᱱᱟᱜ ᱜᱮᱸᱫᱟᱜ ᱜᱷᱚᱥᱚᱨᱚᱜ ᱛᱟᱭᱟ, ᱜᱚᱜᱚ ᱦᱮᱸᱥᱟᱜ ᱜᱷᱚᱥᱚᱨᱚᱜ ᱛᱟᱭᱟ, ᱩᱵ ᱵᱷᱟᱹᱲᱩᱡᱚᱜ ᱛᱟᱭᱟ, ᱵᱟᱦᱟᱸᱡᱟᱨ ᱢᱮᱱᱟᱜ ᱠᱚᱣᱟ ᱱᱩᱠᱩ ᱛᱟᱞᱟᱨᱮ, ᱱᱩᱭ ᱚᱱᱟ ᱠᱟᱹᱢᱤ ᱵᱟᱭ ᱩᱫᱩᱜ ᱦᱚᱪᱚᱣᱟᱭᱟ, ᱯᱷᱚᱞᱮ ᱚᱱᱟ ᱵᱟᱭ ᱠᱚᱨᱟᱣᱟ᱾ ᱛᱟᱦᱚᱞᱮ ᱱᱚᱜᱼᱚᱭ ᱡᱮ ᱱᱩᱠᱩ ᱟᱵᱚᱨᱮᱱ ᱠᱚ ᱦᱤᱡᱩᱜ ᱫᱚ, ᱵᱚᱸᱜᱟ ᱠᱚ ᱦᱤᱡᱩᱜ, ᱱᱟᱭᱠᱮ ᱠᱚ ᱫᱟᱨᱟᱢ ᱟᱹᱜᱩᱭᱮ ᱫᱚ, ᱛᱟᱦᱚᱞᱮ ᱚᱱᱟ ᱢᱤᱫᱴᱟᱝ ᱛᱷᱟᱱ ᱨᱮᱜᱮ, ᱢᱤᱫᱴᱟᱝ ᱟᱹᱛᱩ ᱨᱮᱜᱮ ᱢᱤᱫᱴᱟᱝ ᱡᱟᱦᱮᱨ ᱛᱷᱟᱱ ᱫᱚᱨᱠᱟᱨ᱾ ᱟᱹᱛᱩ ᱟᱹᱛᱩ ᱡᱟᱦᱮᱨ ᱛᱷᱟᱱ ᱫᱚᱨᱠᱟᱨ᱾ ᱫᱤᱠᱩ ᱞᱮᱠᱟ ᱢᱤᱫᱴᱟᱝ 16 ᱟᱱᱟ ᱛᱮᱵᱚᱱ ᱵᱚᱸᱜᱟ ᱠᱮᱫᱟ, ᱚᱱᱠᱟᱱᱟᱜ ᱠᱟᱹᱢᱤ ᱫᱚ ᱵᱟᱝ᱾ 16 ᱟᱱᱟ ᱢᱟᱱᱮ ᱱᱩᱠᱩ ᱫᱚ ᱢᱚᱬᱮ ᱜᱚᱴᱟᱝ ᱟᱹᱛᱩ ᱨᱮ ᱢᱤᱫᱴᱟᱝ ᱫᱩᱨᱜᱟᱹ ᱯᱩᱡᱟᱹᱭᱟᱠᱚ᱾ ᱟᱵᱚ ᱫᱚ ᱢᱤᱫᱴᱟᱝ ᱟᱹᱛᱩ ᱨᱮ ᱢᱤᱫᱴᱟᱝ ᱢᱟᱹᱡᱷᱤ, ᱢᱤᱫᱴᱟᱝ ᱡᱟᱦᱮᱨ ᱠᱷᱩᱱᱴᱤ᱾ ᱛᱚ ᱚᱱᱟ ᱞᱮᱠᱟᱛᱮ ᱟᱵᱚ ᱡᱟᱦᱟᱸᱭ ᱠᱚ ᱠᱚᱞᱮᱡᱽ ᱠᱚᱨᱮ ᱠᱚ ᱠᱚᱨᱟᱣ ᱫᱟᱠᱚ, ᱟᱵᱚ ᱡᱚᱠᱷᱚᱱ ᱜᱮ ᱟᱵᱚᱣᱟᱜ ᱢᱟᱱᱮ ᱵᱟᱦᱟ ᱦᱩᱭᱩᱜᱼᱟ, ᱟᱵᱚ ᱥᱟᱱᱟᱢ ᱦᱚᱲ ᱚᱲᱟᱜ ᱵᱚᱱ ᱨᱩᱣᱟᱹᱲᱟ᱾ ᱡᱟᱦᱟᱸᱭ ᱜᱮ ᱡᱟᱦᱟᱸ ᱨᱮ ᱛᱟᱦᱮᱱ, ᱟᱵᱚ ᱫᱤᱥᱚᱢ ᱨᱮ ᱥᱮᱱ ᱠᱟᱛᱮ ᱟᱵᱚ ᱡᱮ ᱡᱟᱨ ᱫᱤᱥᱚᱢ ᱢᱮᱱᱟᱜ ᱛᱟᱵᱚᱱᱟ, ᱠᱚᱞᱮᱡᱽ ᱨᱮᱵᱚᱱ ᱯᱟᱲᱦᱟᱜ ᱠᱟᱱᱟ, ᱦᱳᱥᱴᱮᱞ ᱨᱮᱠᱚ ᱯᱟᱲᱦᱟᱜ ᱠᱟᱱᱟ, ᱢᱟᱱᱮ ᱢᱚᱛᱞᱚᱵ ᱪᱮᱫ? ᱡᱟᱦᱟᱸ ᱠᱷᱚᱱ ᱠᱚ ᱦᱮᱡ ᱟᱠᱟᱱᱟ ᱛᱚ ᱚᱲᱟᱜ ᱨᱮ ᱱᱩᱠᱩ ᱵᱚᱸᱜᱟ ᱵᱩᱨᱩ ᱠᱚᱣᱟᱜ ᱡᱚᱛᱚ ᱦᱚᱲ ᱠᱚ ᱥᱮᱱᱟ᱾ ᱚᱱᱟ ᱞᱮᱠᱟᱛᱮ ᱟᱵᱚ ᱡᱟᱦᱟᱸᱭ ᱠᱚ ᱠᱚᱞᱮᱡᱽ ᱨᱮᱠᱚ ᱠᱚᱨᱟᱣ ᱮᱫᱟ, ᱱᱚᱣᱟ ᱫᱚ ᱯᱷᱩᱨᱛᱤ ᱨᱮᱱᱟᱜ ᱫᱚ ᱵᱟᱝ ᱠᱟᱱᱟ, ᱱᱚᱣᱟ ᱫᱚ ᱟᱨᱟᱫᱷᱚᱱ ᱨᱮᱱᱟᱜ ᱠᱟᱱᱟ᱾ ᱟᱵᱚ ᱟᱹᱛᱩ ᱨᱮ ᱥᱮᱱ ᱠᱟᱛᱮ ᱡᱮ ᱡᱟᱨ ᱵᱚᱸᱜᱟ ᱨᱮᱵᱚᱱ ᱵᱚᱸᱜᱟ, ᱟᱵᱟᱨ ᱵᱚᱱ ᱦᱤᱡᱩᱜᱼᱟ᱾ ᱱᱚᱜᱼᱚ ᱱᱚᱝᱠᱟ᱾ ᱢᱟᱱᱮ ᱢᱤᱫ ᱠᱟᱛᱷᱟ ᱨᱮ ᱡᱟᱦᱟᱸ ᱠᱚᱠᱚ ᱵᱚᱸᱜᱟ ᱵᱩᱨᱩᱜ ᱠᱟᱱ ᱛᱟᱵᱚᱱᱟ ᱠᱚᱞᱮᱡᱽ ᱠᱚᱨᱮ, ᱱᱚᱣᱟ ᱫᱚ ᱩᱪᱤᱛ ᱵᱟᱭ ᱦᱩᱭᱩᱜ ᱠᱟᱱᱟ, ᱵᱟᱦᱟ ᱥᱮ ᱥᱚᱨᱦᱟᱭ ᱡᱟᱦᱟᱸ ᱠᱚᱠᱚ ᱠᱚᱨᱟᱣᱮᱫᱼᱟ᱾ ᱦᱮᱸ, ᱵᱟᱝ, ᱮᱠᱟᱞ ᱵᱟᱭ ᱦᱩᱭᱩᱜ ᱠᱟᱱᱟ᱾ ᱱᱚᱣᱟ ᱫᱚ ᱟᱵᱚ ᱥᱚᱢᱟᱡᱽ ᱨᱮᱱᱟᱜ ᱚᱥᱛᱤᱛᱛᱚ ᱵᱤᱯᱚᱱᱱᱚᱜ ᱛᱟᱵᱚᱱᱟ᱾ ᱥᱚᱢᱟᱡᱽ ᱨᱮᱱᱟᱜ, ᱟᱹᱛᱩ ᱨᱮᱱᱟᱜ ᱟᱹᱛᱩ ᱢᱟᱹᱡᱷᱤᱭᱟᱜ ᱢᱟᱹᱱ ᱜᱮ ᱵᱟᱝ ᱛᱟᱦᱮᱱᱟ᱾ ᱡᱟᱦᱟᱸᱭ ᱥᱮᱱ ᱟᱠᱟᱱ ᱩᱱᱤ ᱫᱚ ᱢᱤᱫᱴᱟᱝ ᱢᱟᱹᱡᱷᱤ ᱦᱚᱯᱚᱱ ᱠᱟᱱᱟᱭ ᱛᱚ᱾ ᱱᱩᱭᱟᱜ ᱛᱟᱦᱚᱞᱮ ᱵᱟᱯᱞᱟ ᱛᱟᱦᱚᱞᱮ ᱚᱱᱟ ᱤᱭᱟᱹ ᱨᱮᱠᱚ ᱵᱟᱯᱞᱟᱜᱼᱟ, ᱠᱚᱞᱮᱡᱽ ᱨᱮᱜᱮ ᱠᱚ ᱵᱟᱯᱞᱟᱜᱼᱟ, ᱚᱸᱰᱮ ᱦᱚᱥᱯᱤᱴᱟᱞ ᱤᱭᱟᱹ ᱨᱮᱜᱮ, ᱠᱚᱞᱮᱡᱽ ᱨᱮᱜᱮ ᱥᱮ ᱡᱟᱦᱟᱸ ᱨᱮᱠᱚ ᱚᱸᱰᱮ ᱠᱚ ᱵᱟᱯᱞᱟᱜᱼᱟ? ᱵᱟᱠᱚ ᱵᱟᱯᱞᱟ ᱫᱟᱲᱮᱭᱟᱜᱼᱟ᱾ ᱠᱟᱨᱚᱱ ᱦᱩᱭᱩᱜ ᱠᱟᱱᱟ ᱚᱸᱰᱮ ᱢᱟᱹᱡᱷᱤ ᱞᱟᱜᱟᱜᱼᱟ ᱛᱚ, ᱡᱚᱜᱽ ᱢᱟᱹᱡᱷᱤ ᱞᱟᱜᱟᱜᱼᱟ᱾ ᱩᱱᱠᱩ ᱡᱟᱦᱟᱸᱭ ᱵᱟᱹᱨᱭᱟᱹᱛ ᱫᱟᱨᱟᱢ ᱠᱚᱣᱟ, ᱚᱠᱚᱭ ᱫᱟᱨᱟᱢ ᱠᱚᱣᱟ? ᱡᱚᱜᱽ ᱢᱟᱹᱡᱷᱤ ᱫᱟᱨᱟᱢ ᱠᱚᱣᱟ, ᱜᱚᱰᱮᱛᱮ ᱞᱟᱜᱟᱜᱼᱟ, ᱥᱮ ᱱᱟᱭᱠᱮ ᱞᱟᱜᱟᱜᱼᱟ᱾ ᱛᱟᱦᱚᱞᱮ ᱚᱱᱟ ᱚᱱᱠᱟ ᱱᱚᱣᱟ ᱤᱧ ᱟᱢ ᱠᱩᱥᱤ ᱵᱷᱚᱲᱚᱠ ᱫᱤᱠᱩ ᱞᱮᱠᱟ ᱢᱟᱱᱮ ᱛᱩᱞᱩᱡ ᱠᱟᱛᱮᱫ, ᱚᱱᱟ ᱠᱚᱢᱯᱮᱭᱟᱨ ᱠᱟᱛᱮᱫ ᱟᱵᱚᱣᱟᱜ ᱡᱟᱹᱛᱤ ᱥᱟᱶᱛᱟ ᱵᱟᱵᱚᱱ ᱰᱩᱵᱩᱡᱟ᱾ ᱟᱵᱚᱣᱟᱜ ᱪᱤᱨᱚᱱᱛᱚᱱ ᱡᱟᱦᱟᱸ ᱵᱮᱵᱚᱥᱛᱷᱟ ᱢᱮᱱᱟᱜ ᱫᱚ, ᱱᱚᱣᱟ ᱵᱮᱵᱚᱥᱛᱷᱟ ᱫᱚ ᱥᱟᱭᱮᱱᱴᱤᱯᱷᱤᱠ ᱠᱟᱱᱟ᱾ ᱱᱚᱣᱟ ᱫᱚ ᱱᱚᱣᱟ ᱱᱟᱣᱟ ᱠᱟᱛᱮᱫ ᱫᱚ ᱯᱨᱚᱢᱟᱱ ᱫᱚ ᱵᱟᱝ ᱦᱩᱭᱩᱜᱼᱟ, ᱱᱚᱣᱟ ᱫᱚ ᱥᱟᱭᱮᱱᱴᱤᱯᱷᱤᱠ ᱫᱚ ᱵᱟᱝ ᱠᱟᱱᱟ, ᱱᱚᱣᱟ ᱫᱚ ᱢᱳᱨ ᱥᱟᱭᱮᱱᱴᱤᱯᱷᱤᱠ ᱠᱟᱱᱟ᱾ ᱱᱚᱣᱟ ᱠᱟᱛᱷᱟ ᱯᱚᱨᱮ ᱡᱩᱫᱤ ᱵᱚᱱ ᱜᱟᱞᱚᱪᱟ, ᱧᱮᱞᱟᱵᱚᱱ ᱛᱤᱱᱟᱹᱜ ᱵᱤᱜᱽᱜᱟᱱ ᱥᱚᱢᱢᱚᱛ ᱠᱟᱱᱟ ᱱᱚᱣᱟ᱾ ᱠᱟᱡᱮ ᱚᱱᱟ ᱞᱮᱠᱟᱛᱮ ᱟᱵᱚ ᱫᱚ ᱚᱱᱟ ᱫᱚ ᱵᱟᱭ ᱜᱟᱱᱚᱜ ᱛᱟᱵᱚᱱᱟ᱾